ᱪᱟᱹᱠᱩᱞᱤᱭᱟᱹ ᱨᱮᱱᱟᱜ ᱠᱩᱞᱦᱤ ᱢᱩᱪᱟᱹᱫ ᱡᱟᱛᱨᱟ ᱵᱩᱲᱦᱤ, ᱡᱟᱛᱨᱟ ᱵᱩᱲᱦᱤ ᱨᱮᱱᱟᱜ ᱦᱟᱞᱚᱛ ᱱᱚᱜᱼᱚᱭ ᱱᱚᱝᱠᱟ, ᱡᱟᱦᱟᱸ ᱫᱚ ᱢᱚᱴᱚᱨ ᱥᱟᱭᱠᱮᱞ ᱛᱮᱠᱚ ᱦᱮᱡ ᱥᱮᱱᱚᱜ ᱠᱟᱱ ᱨᱮᱦᱚᱸ ᱦᱟᱱᱛᱮ ᱨᱮᱱ ᱦᱚᱸ ᱱᱚᱛᱮ ᱵᱟᱝᱠᱚ ᱯᱟᱨᱚᱢ ᱫᱟᱲᱮᱭᱟᱜ ᱠᱟᱱᱟ, ᱱᱚᱛᱮ ᱨᱮᱱ ᱦᱚᱸ ᱚᱱᱛᱮ ᱵᱟᱝᱠᱚ ᱯᱟᱨᱚᱢ ᱫᱟᱲᱮᱭᱟᱜ ᱠᱟᱱᱟ, ᱱᱚᱜᱼᱚ ᱱᱚᱝᱠᱟ ᱦᱟᱞᱚᱛ᱾ ᱢᱮᱱᱠᱷᱟᱱ ᱦᱤᱡᱩᱜ ᱥᱮᱱᱚᱜ ᱦᱚᱲ ᱠᱚᱵᱚᱱ ᱠᱩᱞᱤ ᱠᱚᱣᱟ ᱪᱮᱫ ᱠᱚ ᱢᱮᱱᱟ, ᱱᱚᱣᱟ ᱫᱚ ᱛᱮᱦᱮᱧᱟᱜ ᱦᱟᱞᱚᱛ ᱫᱚ ᱵᱟᱝ ᱠᱟᱱᱟ, ᱟᱭᱢᱟ ᱫᱤᱱ ᱠᱷᱚᱱ ᱜᱮ ᱱᱚᱝᱠᱟ ᱞᱮᱠᱟ ᱦᱚᱨ ᱨᱮᱱᱟᱜ ᱦᱟᱞᱚᱛ ᱢᱮᱱᱟᱜᱼᱟ᱾ ᱛᱚ ᱢᱤᱫᱴᱟᱝ ᱵᱟᱹᱵᱩ ᱦᱤᱡᱩᱜ ᱠᱟᱱᱟ, ᱩᱱᱤ ᱥᱟᱞᱟᱜ ᱵᱚᱱ ᱨᱚᱯᱚᱲᱟ᱾ ᱚᱠᱟ ᱥᱮᱱ ᱵᱟᱹᱵᱩ? ᱪᱮᱫ ᱞᱮᱠᱟ ᱱᱚᱣᱟ ᱦᱚᱨ ᱪᱮᱫ ᱞᱮᱠᱟ ᱢᱮᱱᱟᱜᱼᱟ, ᱢᱟᱥᱮ ᱢᱮᱱ ᱢᱮ ᱠᱟᱹᱴᱤᱡ᱾ ᱱᱚᱣᱟ ᱦᱚᱨ ᱫᱚ ᱧᱮᱞ ᱢᱮ, ᱫᱚᱢᱮ ᱞᱚᱥᱚᱫ, ᱦᱚᱲ ᱠᱚ ᱫᱚᱢᱮ ᱠᱚ ᱧᱩᱨᱩ ᱵᱟᱲᱟ ᱟᱠᱟᱱᱟ ᱱᱚᱣᱟ ᱛᱮ᱾ ᱛᱤᱱᱟᱹᱜ ᱫᱤᱱ ᱠᱷᱚᱱ ᱱᱚᱝᱠᱟ ᱛᱮ? ᱱᱚᱝᱠᱟ ᱫᱚ ᱵᱚᱦᱩᱛ ᱫᱤᱱ ᱠᱷᱚᱱ, ᱱᱤᱛᱚᱜ ᱨᱮ ᱠᱟᱱᱟ ᱱᱚᱣᱟ ᱫᱚ᱾ ᱵᱚᱦᱩᱛ ᱫᱤᱱ ᱠᱷᱚᱱ ᱧᱮᱞ ᱦᱩᱭᱩᱜ ᱠᱟᱱᱟ ᱱᱚᱝᱠᱟ ᱜᱮ᱾ ᱟᱫᱚ ᱪᱮᱫ ᱞᱮᱠᱟ ᱱᱚᱣᱟ ᱠᱚ ᱡᱩᱛ ᱫᱟᱠᱚ ᱥᱮ ᱵᱟᱝ ᱠᱚ ᱡᱩᱛ ᱫᱟ, ᱪᱮᱫ ᱠᱚ ᱢᱮᱱᱫᱟ ᱢᱟᱥᱮ? ᱩᱠᱩᱨ, ᱡᱩᱛ ᱨᱮᱱᱟᱜ ᱛᱚ ᱠᱷᱚᱵᱚᱨ ᱛᱚ ᱵᱟᱝ ᱟᱸᱡᱚᱢ ᱵᱟᱲᱟ ᱟᱠᱟᱱᱟ᱾ ᱛᱟᱦᱚᱞᱮ ᱚᱱᱟ ᱪᱟᱹᱠᱩᱞᱤᱭᱟᱹ ᱜᱟᱱᱛᱟᱲᱤ ᱟᱹᱛᱩ ᱥᱮᱱ ᱫᱚ ᱜᱟᱹᱰᱤ ᱫᱚ ᱯᱟᱨᱚᱢ ᱫᱟᱲᱮᱭᱟᱜᱼᱟ ᱠᱚ ᱥᱮ ᱵᱟᱝ? ᱚᱱᱛᱮ ᱪᱤᱠᱟᱹᱛᱮ ᱯᱟᱨᱚᱢᱚᱜᱼᱟ? ᱱᱩᱱᱟᱹᱜ ᱞᱚᱥᱚᱫ ᱨᱮᱫᱚ ᱯᱟᱨᱚᱢᱚᱜᱼᱟ ᱠᱳᱱᱳ? ᱵᱟᱝ ᱯᱟᱨᱚᱢᱚᱜᱼᱟ᱾ ᱪᱟᱣᱞᱮ ᱠᱚᱠᱚ ᱟᱹᱜᱩᱣᱟᱯᱮᱭᱟ ᱥᱮ ᱵᱟᱝ, ᱥᱮ ᱚᱱᱛᱮ ᱨᱮᱜᱮ ᱠᱚ ᱮᱢᱟ ᱯᱮᱭᱟ? ᱚᱱᱛᱮ ᱨᱮᱜᱮ, ᱦᱟᱱᱟ ᱫᱚᱢᱮ ᱥᱟᱺᱜᱤᱧ ᱨᱮ ᱧᱟᱢᱚᱜ ᱠᱟᱱᱟ ᱪᱟᱣᱞᱮ᱾ ᱡᱟᱦᱟᱸ ᱞᱟᱹᱜᱤᱫ ᱡᱚᱛᱚ ᱚᱱᱛᱮ ᱨᱮᱜᱮ ᱞᱚᱥᱚᱫ ᱞᱚᱥᱚᱫ ᱛᱮ ᱯᱟᱨᱚᱢ ᱦᱩᱭᱩᱜ ᱠᱟᱱᱟ᱾ ᱟᱨ ᱰᱟᱠᱛᱟᱨ ᱠᱚ, ᱮᱢᱵᱩᱞᱮᱱᱥ ᱠᱚ ᱛᱚᱵᱮ? ᱚᱱᱟ ᱠᱚᱫᱚ ᱤᱱᱠᱟᱹ ᱮᱢᱟᱨᱡᱮᱱᱥᱤ ᱠᱚ ᱤᱫᱤᱭᱮᱫ ᱜᱮᱭᱟ, ᱪᱤᱠᱟᱹᱭ ᱜᱮᱭᱟ ᱠᱚ, ᱟᱥᱛᱮ ᱟᱥᱛᱮ ᱠᱚ ᱤᱫᱤᱭᱟ ᱚᱱᱠᱟ ᱜᱮ᱾ ᱮᱠᱫᱚᱢ ᱟᱭᱢᱟ ᱥᱟᱨᱦᱟᱣ᱾ ᱱᱩᱭ ᱵᱟᱹᱵᱩ ᱟᱭᱢᱟ ᱫᱟᱢᱟᱱ ᱠᱟᱛᱷᱟᱭ ᱞᱟᱹᱭ ᱠᱮᱜᱼᱟ᱾ ᱱᱚᱣᱟ ᱰᱟᱦᱟᱨ ᱨᱮᱱᱟᱜ ᱦᱟᱞᱚᱛ ᱱᱚᱜᱼᱚᱭ ᱱᱚᱝᱠᱟ᱾ ᱢᱤᱫᱴᱟᱝ ᱴᱳᱴᱳ ᱵᱟᱞᱟᱭ ᱛᱤᱸᱜᱩ ᱟᱠᱟᱱᱟ, ᱴᱳᱴᱳ ᱵᱟᱞᱟ ᱦᱟᱜ ᱦᱚᱸ ᱯᱟᱞᱚᱭ ᱜᱟᱹᱰᱤ ᱵᱟᱝ ᱯᱟᱨᱚᱢᱚᱜᱼᱟ ᱱᱚᱰᱮ, ᱚᱱᱟᱜᱮ ᱦᱩᱫᱤᱥ ᱪᱤᱱᱛᱟᱹ ᱵᱟᱲᱟᱭᱮᱫᱟ᱾ কি দাদা, কোথায় যাবেন? কি রাস্তার খবর কি? রাস্তার খবর? হ্যাঁ। এই তো দেখছো। কি চাকুলিয়া যাবেন নাকি? হ্যাঁ, চাকুলিয়া যাবো। তো এই যে তো রাস্তার অবস্থা, তাহলে কি চাকুলিয়া যাওয়া যাবে না? চাকুলিয়া যাওয়া যাবে না। যেমন তেমন গাড়ি এখানে ফাঁসে থেকে যাবো। কবে থেকে এই অবস্থা রাস্তার? এই অবস্থা আজ বছর দুই তিনেক হলো এরকম হয় আর। তাহলে এর আগের সরকার তো পরিবর্তন হয়ে আছে, এখনকার সরকারও কি নাই দেখছে কোনো? এখনো তো কিছু নাই। এটা সাধারণত যদি বাঁশ বা ইহা সেরকম শক্ত ইহা দেওয়া হয়, তবুও পেরে হবে। এখানটা অযোগ্য, রাস্তার অযোগ্য বটে, জীবন যাওয়ার রাস্তা। আপনার টোটোটা ওইখানে আছে, তাহলে এখন এখানে আনা যাচ্ছে না নাকি? হ্যাঁ? আনা যাচ্ছে না। ফাঁসে যাবো, এখান থেকে পেরে উঠে যায়। দীর্ঘ কতদিন থেকে মিনিমাম এরকম আছে? মোটামুটি এখানটা বছর তিনেক বটে। এটা চাকইলার কুলহি মুড়ায় নাকি? এটা চাকইলার কুলহি মুড়া, কর্মকার ঘর পাশে। তাহলে এখন আপনি তো এই সাইডে যেতে পারবেন না, তাহলে কি করবেন? কোনো উপায় নেই এই সাইডে যাওয়ার। আগে ওইখানটায় ছিল একটু ওইরকম ভালোই ছিল, ওইখানটায় পেয়ে যেত না। মোটর সাইকেলও পরে যাবার কোনো ব্যবস্থা নাই ছিল। যে এইটাই হাফচাল হাফচুল হয়ে কোনো রকম যাচ্ছে, পেরে আছে। তো জল থাকলে তো সব ভয় করবে, মানে আনাড়ি লোক ভয় খাবে, পড়ে যাবে। তাহলে কোনো পেশেন্টকে নিয়ে যাওয়ার কথা আছে নাকি? পেশেন্টকে নাই, জনাই যাবে, একটা একটা করে আনছে। এরপর না আনলে কোনো অসুবিধা, যাওয়া যাবে না। এইখানে নাই, এইখানে নাই, এইখানে ইয়ার আগেও পুরা রাস্তা খারাপ আছে, মানে আজকে থেকে নাই, দীর্ঘ কতদিন থেকে মিনিমাম এরকম দেখে আসছো? 3 বছর হলো। 3 বছর? হ্যাঁ। হ্যাঁ। ᱮᱭ ᱡᱮ ᱚᱵᱚᱥᱛᱷᱟ, ᱱᱚᱜᱼᱚᱭ ᱱᱚᱰᱮ ᱰᱷᱟᱠᱟ ᱠᱟᱛᱮ ᱯᱟᱨᱚᱢ ᱦᱩᱭᱩᱜ ᱠᱟᱱᱟ ᱛᱮᱦᱮᱧ ᱠᱷᱚᱱ ᱫᱚ ᱵᱟᱝ, ᱟᱭᱢᱟ ᱫᱤᱱ ᱠᱷᱚᱱ ᱜᱮ ᱠᱤᱱᱛᱩ ᱱᱚᱜᱼᱚᱭ ᱱᱚᱰᱮ ᱪᱟᱠᱩᱞᱤᱭᱟ ᱟᱨ ᱜᱟᱱᱛᱮ ᱨᱮᱱᱟᱜ ᱠᱩᱞᱦᱤ ᱢᱩᱪᱟᱹᱫ ᱨᱮ᱾ ᱱᱚᱜᱼᱚᱭ ᱱᱚᱣᱟ ᱠᱚ ᱦᱟᱸᱜ ᱠᱚ ᱤᱫᱤᱭᱟ, ᱡᱚᱱᱰᱨᱟ ᱠᱚ ᱟᱹᱜᱩᱭᱮᱫᱟ᱾ ᱱᱚᱜᱼᱚᱭ ᱰᱟᱦᱟᱨ ᱨᱮᱱᱟᱜ ᱦᱟᱞᱚᱛ ᱱᱚᱜᱼᱚᱭ ᱱᱚᱝᱠᱟ᱾ ᱩᱱᱠᱩ ᱢᱚᱴᱚᱨ ᱥᱟᱭᱠᱮᱞ ᱛᱮ ᱦᱟᱱᱮ ᱦᱟᱱᱛᱮ ᱠᱷᱚᱱ ᱠᱚ ᱟᱹᱜᱩᱭᱮᱫᱟ, ᱦᱟᱱᱟ ᱟᱹᱛᱩ ᱠᱷᱚᱱ, ᱟᱨ ᱱᱚᱰᱮ ᱢᱚᱴᱚᱨ ᱥᱟᱭᱠᱮᱞ ᱛᱮ ᱟᱹᱜᱩ ᱠᱟᱛᱮᱫ ᱱᱚᱰᱮ ᱠᱚ ᱜᱤᱰᱤᱭᱮᱫᱟ, ᱟᱨ ᱜᱤᱰᱤ ᱠᱟᱛᱮᱫ ᱱᱩᱠᱩ ᱱᱚᱰᱮ ᱱᱚᱣᱟ ᱴᱳᱴᱳ ᱛᱮ ᱤᱫᱤᱭᱟ, ᱪᱮᱫᱟᱜ ᱥᱮ ᱱᱚᱣᱟ ᱴᱳᱴᱳ ᱢᱟ ᱚᱱᱛᱮ ᱵᱟᱝ ᱯᱟᱨᱚᱢᱚᱜ ᱠᱟᱱᱟ᱾ ᱱᱚᱣᱟ ᱨᱮᱱᱟᱜ ᱩᱯᱟᱭ ᱫᱚ, ᱵᱟᱹᱵᱩ, ᱛᱟᱦᱚᱞᱮ ᱠᱤ ᱨᱟᱥᱛᱟᱨ ᱠᱷᱚᱵᱚᱨ ᱠᱤ? রাস্তা বানাতে বলো। হ্যাঁ? ভালো করে। তো সরকার তো পরিবর্তন হয়েছে, তাহলে কি চাইছো? করতে বলো সরকারকে। তাহলে আর কোথায় লো জনহাই রেঞ্ছো? ওইখানে লে? কি টোটো নাই যাচ্ছে নাকি? যেতে পারছে না। ওইখানে লাইনছো আর এইখানে রাখছো নাকি? রাখতে হচ্ছে, অসুবিধা দেখছে না কারা। এই সরকারের অবস্থা। কত ধান লাগালে ধান হয়ে যাবে রোডটায়। কোথায় থাই? হ্যাঁ। মাছ চাইলে মাছ হবে তোমার, জানো? আর আগে দিকে রাস্তা কি আছে আর আগে তো আরো বলতেই নেই হবে, আরো খারাপ আছে। কতদিনের এমন আছে? হইলো 2 সাল। 2 সাল? তাহলে কি চাইছো সরকারের কাছে এখন? পরিবর্তন চাইছি। রাস্তা ঘাট হোক নাকি? হ্যাঁ, ভালো করে। তাহলে দাদা, এই রাস্তাটা তো আজকের তো না, দীর্ঘদিনের এমন হয়ে আছে না, কি বলছো? অবস্থা আছে, কারো চোখে পড়ে নাই। তাহলে পরবর্তীতে কি রাস্তাঘাটের কি চাইছো? তোমরা তো প্রায় যাতায়াত করছো। সবাই করছে, অল পাবলিক, যাতে বনে। রাতে আঁধারে তো অসুবিধা শেষ নাই, রোগী লেগা যাবে নাই। এমন রাস্তাটা খারাপ হয়ে আছে। এত রাস্তাটা অযোগ্য হয়ে আছে। তাহলে ইয়ার বিকল্প কি চাইছো তোমরা? তোমরা তো প্রায় এটাই যাওয়া আসা করছো। বিকল্প করার কিছু নেই, রাস্তাটা বনে যাতে, তাদের প্রশাসন কাছে দাবি জানাছি। যে অবস্থা আছে রাস্তার, এটাই তো মানে অ্যাম্বুলেন্সেরও পাওয়া মানে পারাপারের কোনো যোগ্য না রাস্তাটা। যোগ্য সব রাস্তাটা যোগ্য। এখনো তবু জল কম আছে, জল মানে জল পড়িলে মানে এইগুলা এত বড় বড় গাড্ঢানো গাঢ়া আছে, এইগুলা পারাবার যোগ্য না এইগুলা। এইখান থেকে মিনিমাম চাকইলা গ্রামের কুলহিমুড়া আর এদিকে গান্তাডি গ্রামের কুলহিমুড়া, যাত্রা বুড়ি এইখানে জায়গাটার নাম। কিন্তু খারাপ আছে, তবে ওগুলো অবশ্য ফাঁসবে নাই, এগুলো অত্যন্ত খারাপ। তাহলে কি এটা কি বামফ্রন্ট আমল থেকে এইভাবেই আছে না টিএমসির আমল থেকে দাদা এমন আছে? না, মোটামুটি বামফ্রন্ট আমলে ওই কাঁচা মাটি গিটি এইসব দেওয়া হয়েছে, রিপেয়ারিং হয়েছে। এখন তো যতটুকু হচ্ছে এক বিচ্চা হলো সেই এক মানে টুকু পাকা হচ্ছে আর ছাড়িয়ে দিয়েছে, বাকিটা এই রয়ে গেছে। তো দেখছি এইখান থেকে মিনিমাম 20-30 ফুট ওই দিকে আগে দিকে তো আবার মানে পিসিসি ঢালাই করা আছে। হয়েছে, ওই দিকটা তো অত্যন্ত খারাপ ছিল, সেই দিকটা পিসিসি হলো, তারপরে এইখানটায় আরো রয়ে গেল। এইখান থেকে আরো কিছুটা মিনিমাম 100-150 ফুট আগে তো ওইখানেও পিসিসি করা আছে, তাহলে মাঝেই গ্যাপ কেন? এইখানে তো প্রশাসন, তার সাথে সাথে গ্রামে যারা আছে মেম্বার সদস্যরা, এরা কি দেখছে না? এরা মনে হয় দেখে নাই, কোনো অভিযোগ জানায় নাই। কি বলবো তাছাড়া? এখন যখন এটার গোচরে আসে না এখানে। আপনার তাহলে ওইখানে যাওয়া ছিল, ওইখানেও যাওয়া যাচ্ছে না। হলো নাই। ওই একটি একটি করে নিয়ে আসছে, ওই যে জনের সবজি আছে। তাহলে তো অনেক খাটনি, অনেক কষ্ট। বলুন? টোটো যাচ্ছে না, অ্যাম্বুলেন্স গুলো তো যাওয়ার রাস্তার একদম। চার চাকা যাওয়ার অযোগ্য রাস্তা, রিস্ক নিয়ে পার হচ্ছে। পুরা জীবন ঝুঁকি নিয়ে। জীবন ঝুঁকি নিয়ে। অনেক অনেক গর্ত আছে কিন্তু নিচে। গর্ত আছে। যারা মোটর সাইকেল এদিক থেকে ওই দিক পেরোয়, তাদের পুরা বেন্ড হয়ে যায় ইয়েগুলো, শকারগুলো। ᱱᱚᱣᱟ ᱠᱷᱚᱱ ᱢᱟᱲᱟᱝ ᱥᱮᱱ ᱦᱚᱸ ᱦᱟᱱᱮ ᱟᱨᱦᱚᱸ ᱠᱤᱱ ᱟᱹᱜᱩᱭᱮᱫᱟ ᱡᱚᱱᱨᱟ᱾ ᱦᱚᱨ ᱨᱮᱱᱟᱜ ᱚᱵᱚᱥᱛᱷᱟ ᱯᱩᱨᱟᱹ ᱵᱟᱹᱲᱤᱡ᱾ ᱱᱩᱱᱟᱹᱜ ᱠᱷᱟᱨᱟᱯ ᱠᱟᱛᱮ ᱢᱮᱱᱟᱜᱼᱟ ᱱᱚᱣᱟ ᱦᱚᱨ, ᱟᱨ ᱠᱳᱱᱳ ᱢᱮᱱ ᱨᱮᱱᱟᱜ ᱜᱮ ᱵᱟᱝ᱾ ᱱᱚᱜᱼᱚᱭ ᱱᱚᱸᱰᱮ ᱱᱚᱣᱟ ᱫᱚ ᱱᱚᱣᱟ ᱮᱠᱫᱚᱢ ᱜᱟᱱᱛᱟᱰᱤ ᱨᱮᱱᱟᱜ ᱠᱩᱞᱦᱤ ᱢᱩᱪᱟᱹᱫ ᱡᱟᱛᱨᱟ ᱵᱩᱲᱦᱤ ᱮᱦᱚᱵ ᱨᱮᱜᱮ, ᱟᱨ ᱱᱚᱣᱟ ᱢᱟᱲᱟᱝ ᱨᱮᱦᱚᱸ ᱟᱨ ᱞᱟᱦᱟ ᱠᱚᱨᱮ ᱦᱚᱸ ᱱᱚᱝᱠᱟ ᱜᱮ ᱚᱵᱚᱥᱛᱷᱟ ᱢᱮᱱᱟᱜᱼᱟ᱾ ᱢᱟᱱᱮ ᱢᱮᱫ ᱠᱷᱚᱱ ᱢᱮᱫ ᱫᱟᱜ ᱜᱮ ᱡᱚᱨᱚᱜᱼᱟ᱾ ᱱᱚᱝᱠᱟ ᱦᱟᱲᱟᱢ ᱵᱩᱲᱦᱤ ᱦᱚᱲ ᱠᱚ ᱡᱚᱠᱷᱚᱱ ᱠᱚ ᱦᱮᱡ ᱥᱮᱱᱚᱜ, ᱢᱤᱫ ᱚᱠᱛᱚ ᱨᱤᱧ ᱧᱮᱞ ᱟᱠᱟᱫ ᱠᱚᱣᱟ, ᱱᱚᱝᱠᱟ ᱠᱚ ᱧᱩᱨᱩᱜᱼᱟ ᱥᱮ ᱱᱚᱜᱼᱚ ᱱᱟ ᱜᱟᱰᱞᱟᱜ ᱨᱮ, ᱱᱚᱜᱼᱚ ᱱᱟ ᱜᱟᱰᱞᱟᱜ ᱟᱨ ᱞᱟᱦᱟ ᱜᱟᱰᱞᱟᱜ ᱨᱤᱧ ᱥᱮᱱᱚᱜ ᱠᱟᱱᱟ ᱦᱟᱸᱜ᱾ ᱱᱚᱜᱼᱚ ᱱᱚᱣᱟ ᱜᱟᱰᱞᱟᱜ ᱨᱮ, ᱱᱚᱸᱰᱮ ᱜᱮ ᱱᱟᱥᱮ ᱜᱮ ᱞᱚᱥᱚᱫ ᱧᱮᱞᱚᱜ ᱠᱟᱱᱟ, ᱢᱮᱱᱠᱷᱟᱱ ᱱᱩᱱᱟᱹᱜ ᱠᱷᱟᱞ ᱢᱮᱱᱟᱜᱼᱟ, ᱫᱷᱟᱨᱚᱱᱟ ᱠᱟᱛᱮᱫ ᱵᱟᱝ ᱧᱟᱢᱚᱜᱼᱟ᱾ ᱢᱮᱱᱠᱷᱟᱱ ᱱᱚᱣᱟ ᱢᱟᱲᱟᱝ ᱨᱮᱱ ᱦᱚᱸ ᱥᱚᱨᱠᱟᱨ ᱚᱱᱠᱟ ᱵᱷᱟᱵᱽᱛᱮ ᱵᱟᱭ ᱢᱮᱫ ᱞᱩᱛᱩᱨ ᱠᱟᱫᱟ᱾ ᱱᱤᱛᱚᱝ ᱯᱚᱨᱤᱵᱚᱨᱛᱚᱱ ᱦᱩᱭ ᱠᱟᱱᱟ, ᱰᱚᱵᱚᱞ ᱤᱧᱡᱤᱱ ᱥᱚᱨᱠᱟᱨᱮ ᱦᱮᱡ ᱟᱠᱟᱱᱟ᱾ ᱱᱩᱭ ᱛᱤᱱᱟᱹᱜ ᱥᱟᱺᱜᱤᱧ ᱫᱟ ᱦᱟᱸᱜ, ᱱᱚᱣᱟ ᱢᱟ ᱵᱟᱝ ᱢᱮᱱᱚᱜ ᱠᱟᱱᱟ᱾ ᱚᱠᱛᱚ ᱨᱮᱜᱮ ᱱᱚᱣᱟ ᱨᱮᱱᱟᱜ ᱠᱩᱲᱟᱹᱭ ᱫᱚ ᱧᱮᱞ ᱧᱟᱢᱚᱜᱼᱟ ᱥᱮ ᱱᱚᱣᱟ ᱨᱮᱱᱟᱜ ᱠᱟᱹᱢᱤ ᱦᱚᱨᱟ ᱫᱚ ᱧᱮᱞ ᱧᱟᱢᱚᱜᱼᱟ᱾ ᱱᱚᱜᱼᱚᱭ ᱱᱚᱰᱮ, ᱱᱚᱣᱟ ᱫᱚ ᱵᱟᱱᱟᱨ ᱟᱹᱛᱩ ᱨᱮᱱᱟᱜ ᱛᱟᱞᱟᱢᱟᱞᱟ ᱨᱮ ᱠᱟᱱᱟ, ᱜᱟᱱᱛᱟᱰᱤ ᱟᱨ ᱪᱟᱹᱠᱩᱞᱤᱭᱟᱹ, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱵᱚᱞᱨᱟᱢᱯᱩᱨ ᱛᱷᱟᱱᱟ ᱥᱮ ᱵᱚᱞᱨᱟᱢᱯᱩᱨ ᱵᱞᱚᱠ ᱮᱨᱤᱭᱟ ᱨᱮ ᱧᱩᱨᱩᱜᱼᱟ᱾ ᱱᱚᱣᱟ ᱫᱚ ᱜᱟᱱᱛᱟᱰᱤ ᱪᱟᱹᱠᱩᱞᱤᱭᱟᱹ ᱟᱹᱛᱩ᱾ ᱱᱚᱜᱼᱚᱭ ᱰᱟᱦᱟᱨ ᱯᱩᱨᱟ᱾ ᱟᱨ ᱵᱟᱱᱟᱨ ᱥᱮᱱ ᱚᱱᱛᱮ ᱦᱚᱸ ᱠᱷᱮᱛ ᱢᱮᱱᱟᱜᱼᱟ, ᱦᱩᱲᱩ ᱠᱚ ᱨᱚᱦᱚᱭ ᱠᱟᱫᱟ᱾ ᱱᱚᱜᱼᱚᱭ ᱥᱩᱨ ᱥᱩᱨ ᱛᱮ ᱡᱟᱦᱟᱸ ᱛᱮ ᱛᱟᱨ ᱠᱷᱟᱢᱵᱟ ᱢᱮᱱᱟᱜᱼᱟ, ᱛᱟᱹᱠᱤᱡ ᱠᱟᱛᱮ ᱚᱸᱰᱮ ᱠᱷᱚᱱ ᱵᱚᱡᱽᱲᱟᱣ ᱠᱟᱛᱮ ᱚᱱᱛᱮ ᱧᱩᱨ ᱞᱮᱱᱠᱷᱟᱱ ᱦᱩᱱᱟᱹᱝ ᱵᱚᱦᱚᱜ ᱦᱚᱸ ᱜᱮᱡᱮᱨᱚᱜ ᱛᱟᱭᱟ, ᱯᱚᱥᱟᱜᱚᱜ ᱛᱟᱭᱟ, ᱛᱤ ᱡᱟᱸᱜᱟ ᱦᱚᱸ ᱨᱟᱹᱯᱩᱫᱚᱜ ᱛᱟᱭᱟ᱾ ᱟᱨ ᱱᱚᱰᱮ ᱱᱩᱱᱟᱹᱜ ᱢᱟᱨᱟᱝ ᱜᱟᱰᱞᱟᱜ, ᱱᱚᱜᱼᱚᱭ ᱯᱩᱨᱟ ᱱᱩᱱ ᱢᱟᱨᱟᱝ ᱜᱟᱰᱞᱟᱜ ᱢᱮᱱᱟᱜᱼᱟ ᱱᱚᱜᱼᱚᱭ᱾ ᱟᱨ ᱢᱤᱫᱴᱟᱝ ᱫᱟᱫᱟ ᱦᱚᱲᱮ ᱦᱤᱡᱩᱜ ᱠᱟᱱᱟ, ᱩᱱᱤ ᱥᱟᱞᱟᱜ ᱦᱚᱸ ᱵᱚᱱ ᱨᱚᱯᱚᱲᱟ, ᱪᱮᱫ ᱮ ᱢᱮᱱᱟ᱾ ᱦᱚᱨ᱾ ᱪᱮᱫ ᱞᱮᱠᱟ? ᱦᱮᱸ, ᱚᱠᱟ ᱥᱮᱱ ᱮᱢ ᱥᱮᱱ ᱞᱮᱱᱟ ᱛᱚᱵᱮ? ᱪᱮᱫ ᱞᱮᱠᱟ ᱦᱚᱨ ᱨᱮᱱᱟᱜ ᱚᱵᱚᱥᱛᱷᱟ, ᱪᱮᱫ ᱞᱮᱠᱟ? ᱮᱠᱫᱚᱢ᱾ ᱱᱩᱭ ᱫᱟᱫᱟ ᱦᱚᱸ ᱚᱱᱠᱟ ᱞᱮᱠᱟ ᱚᱱᱟ ᱠᱚ ᱤᱫᱤ ᱠᱟᱛᱮ ᱡᱟᱹᱥᱛᱤ ᱨᱚᱲ ᱵᱟᱭ ᱵᱟᱰᱟᱭᱟ, ᱚᱱᱟᱛᱮ ᱵᱟᱭ ᱨᱚᱲ ᱞᱮᱫᱟ᱾ ᱢᱮᱱᱠᱷᱟᱱ ᱟᱨᱦᱚᱸ ᱠᱚ ᱦᱤᱡᱩᱜ ᱠᱟᱱᱟ ᱦᱟᱸᱜ, ᱛᱟᱺᱜᱤ ᱨᱮ ᱛᱟᱦᱮᱱ ᱛᱟᱵᱚᱱ ᱯᱮ, ᱱᱚᱣᱟ ᱞᱟᱭᱤᱵᱷ ᱨᱮ ᱡᱚᱯᱲᱟᱣ ᱛᱟᱦᱮᱱ ᱯᱮ᱾ ᱱᱚᱜᱼᱚᱭ ᱱᱚᱰᱮ ᱡᱟᱦᱟᱸ ᱧᱩᱨ ᱞᱮᱠᱷᱟᱱ ᱯᱩᱨᱟᱹ ᱠᱷᱮᱛ ᱨᱮ ᱥᱚᱢᱵᱚᱜ ᱟᱛᱮᱫ ᱮ ᱧᱩᱨᱩᱜᱼᱟ᱾ ᱥᱩᱨ ᱨᱮ ᱠᱷᱮᱛ ᱢᱮᱱᱟᱜᱼᱟ, ᱩᱱᱟᱹᱜ ᱢᱟᱨᱟᱝ ᱢᱟᱨᱟᱝ ᱜᱟᱰᱷᱟᱜ ᱢᱮᱱᱟᱜᱼᱟ, ᱢᱮᱱᱠᱷᱟᱱ ᱚᱠᱚᱭᱟᱜ ᱦᱚᱸ ᱱᱚᱣᱟ ᱪᱮᱛᱟᱱ ᱨᱮ ᱢᱮᱫ ᱞᱩᱛᱩᱨ ᱜᱮ ᱵᱟᱝ᱾ ᱱᱚᱜᱼᱚᱭ ᱱᱚᱰᱮ ᱩᱱᱟᱹᱜ ᱢᱟᱨᱟᱝ ᱜᱟᱰᱷᱟᱜ, ᱢᱟᱱᱮ ᱱᱚᱣᱟ ᱫᱚ ᱟᱨ ᱪᱮᱫ ᱢᱮᱱ ᱨᱮᱱᱟᱜ ᱢᱮᱱᱟᱜᱼᱟ? ᱱᱚᱜᱼᱚᱭ ᱞᱟᱹᱴᱩ ᱞᱟᱹᱴᱩ ᱡᱟᱦᱟᱸ ᱰᱟᱢᱯᱷᱟᱨ ᱠᱚ ᱢᱮᱱᱟᱜᱼᱟ, ᱚᱱᱟ ᱠᱚᱦᱚᱸ ᱱᱚᱰᱮ ᱵᱟᱝ ᱠᱚ ᱯᱟᱨᱚᱢ ᱫᱟᱲᱮᱭᱟᱜᱼᱟ᱾ ᱡᱟᱦᱟᱸ ᱛᱤᱨᱮ ᱯᱷᱟᱸᱥᱟᱜᱼᱟ, ᱯᱷᱟᱸᱥᱟᱣ ᱞᱮᱠᱷᱟᱱ ᱩᱱ ᱚᱠᱛᱚ ᱨᱮ ᱜᱷᱟᱥ ᱠᱚᱠᱚ ᱮᱢᱟᱜᱼᱟ, ᱱᱚᱜᱼᱚᱭ ᱦᱤᱱᱟᱹ ᱱᱤᱭᱟᱹ, ᱛᱟᱨᱯᱚᱨᱮ ᱫᱷᱤᱨᱤ ᱛᱤᱨᱤ ᱠᱚ ᱮᱢᱟᱜᱼᱟ ᱟᱨ ᱠᱚ ᱯᱟᱨᱚᱢᱟ᱾ ᱟᱨ ᱦᱟᱱᱮ ᱞᱟᱦᱟ ᱨᱮ ᱢᱮᱱᱟᱜᱼᱟ, ᱚᱱᱠᱟᱜᱮ ᱞᱟᱦᱟᱨᱮ, ᱱᱚᱣᱟ ᱞᱟᱦᱟ ᱨᱮᱦᱚᱸ ᱟᱨᱦᱚᱸ ᱥᱚᱸᱰᱚᱜ ᱢᱮᱱᱟᱜᱼᱟ, ᱛᱟᱨᱯᱚᱨᱮ PCC ᱰᱷᱟᱞᱟᱭ ᱢᱮᱱᱟᱜᱼᱟ, ᱛᱟᱨᱯᱚᱨᱮ ᱢᱟᱲᱟᱝ ᱠᱷᱚᱱ᱾ ᱢᱮᱱᱠᱷᱟᱱ ᱱᱚᱜᱼᱚᱭ ᱡᱮ ᱱᱚᱜᱼᱚ ᱱᱚᱰᱮ ᱪᱟᱠᱩᱞᱤᱭᱟᱹ ᱟᱨ ᱜᱟᱢᱛᱟᱰᱤ ᱟᱹᱛᱩ ᱨᱮᱱ ᱦᱚᱲ ᱠᱚ, ᱱᱩᱠᱩ ᱚᱱᱛᱮ ᱦᱚᱸ ᱵᱟᱝ ᱠᱚ ᱯᱟᱨᱚᱢ ᱫᱟᱲᱮᱭᱟᱜᱼᱟ, ᱱᱚᱛᱮ ᱦᱚᱸ ᱵᱟᱝ ᱠᱚ ᱯᱟᱨᱚᱢ ᱫᱟᱲᱮᱭᱟᱜᱼᱟ᱾ ᱡᱮ ᱢᱤᱫᱴᱟᱝ ᱨᱳᱜᱤ ᱞᱮ ᱤᱫᱤᱭᱮᱭᱟ ᱚᱱᱟ ᱟᱹᱛᱩ ᱠᱷᱚᱱ ᱱᱚᱣᱟ ᱟᱹᱛᱩ, ᱚᱱᱟ ᱫᱚ ᱟᱥᱟ ᱵᱟᱹᱱᱩᱜ᱾ ᱪᱟᱣᱞᱮ ᱠᱚ ᱟᱹᱜᱩ ᱟᱠᱚᱣᱟ᱾ ᱱᱚᱣᱟ ᱢᱟᱲᱟᱝ ᱨᱮ ᱢᱤᱫᱴᱟᱝ ᱵᱟᱹᱵᱩ ᱜᱤᱫᱽᱨᱟᱹᱭ ᱞᱟᱹᱭ ᱠᱮᱫᱟ ᱡᱮ ᱱᱚᱣᱟ ᱟᱹᱛᱩ ᱨᱮᱫᱚ ᱵᱟᱝ ᱠᱚ ᱟᱹᱜᱩᱣᱟᱞᱮᱭᱟ, ᱢᱟᱲᱟᱝ ᱟᱹᱛᱩ ᱡᱟᱦᱟᱸ ᱪᱟᱠᱩᱞᱤᱭᱟᱹ ᱢᱮᱱᱟᱜᱼᱟ, ᱚᱱᱟ ᱟᱹᱛᱩ ᱨᱮ ᱮᱢ ᱠᱟᱛᱮᱫ ᱠᱚ ᱮᱢᱟ ᱞᱮᱭᱟ᱾ ᱪᱮᱫᱟᱜ ᱥᱮ ᱚᱱᱠᱟ ᱞᱮᱠᱟ ᱱᱚᱰᱮ ᱜᱟᱹᱰᱤ ᱵᱟᱝ ᱵᱚᱞᱚᱜᱼᱟ, ᱨᱳᱜᱤ ᱠᱚᱦᱚᱸ ᱚᱱᱠᱟ ᱞᱮᱠᱟ ᱵᱟᱝ ᱵᱚᱞᱚ ᱫᱟᱲᱮᱭᱟᱜᱼᱟ᱾ ᱚᱱᱟᱛᱮ ᱟᱞᱮ ᱱᱤᱛᱚᱝ ᱱᱚᱝᱠᱟ ᱞᱮᱠᱟ ᱦᱟᱞᱚᱛ ᱨᱮ ᱢᱮᱱᱟᱜ ᱟᱠᱟᱫ ᱞᱮᱭᱟ᱾ ᱢᱮᱱᱠᱷᱟᱱ ᱱᱚᱜᱼᱚᱭ ᱱᱚᱝᱠᱟ ᱦᱟᱞᱚᱛ ᱛᱟᱞᱟ ᱛᱮᱜᱮ ᱩᱱᱤ ᱴᱳᱴᱳ ᱵᱟᱞᱟ ᱦᱚᱸ ᱚᱸᱰᱮ ᱜᱮ ᱛᱤᱸᱜᱩ ᱟᱠᱟᱱᱟ, ᱟᱨ ᱠᱳᱱᱳ ᱢᱮᱱ ᱨᱮᱱᱟᱜ ᱜᱮ ᱵᱟᱝ᱾ বাবু, কোন দিকে যাবি? তাহলে এই রাস্তা নিয়ে বল না কোনো, কি বলবি? হ্যাঁ? এত রাস্তা খারাপ আছে, সরকার কিছু কবেলে খারাপ আছে বললে এটুকু? বহুত দিন হলো খারাপ আছে রাস্তা। তা কত দিন হলে দেখছিস? ছোট হয়েছি তখন। ছোট হলে মানে কি 10-12 বছর হবে নাকি? হ্যাঁ? ᱢᱟ, ᱱᱩᱭ ᱵᱟᱹᱵᱩ ᱜᱤᱫᱽᱨᱟᱹ ᱦᱚᱸ ᱢᱮᱱᱫᱟ, ᱡᱟᱦᱟᱸ ᱛᱤᱥ ᱠᱷᱚᱱᱤᱧ ᱡᱟᱱᱟᱢ ᱟᱠᱟᱱᱟ, ᱩᱱ ᱠᱷᱚᱱ ᱱᱚᱝᱠᱟ ᱜᱤᱧ ᱧᱮᱞ ᱮᱫᱟ ᱦᱚᱨ ᱨᱮᱱᱟᱜ ᱦᱟᱞᱚᱛ᱾ ᱠᱳᱱᱳ ᱯᱚᱨᱤᱵᱚᱨᱛᱚᱱ ᱵᱟᱝ ᱦᱩᱭ ᱠᱟᱱᱟ᱾ ᱢᱟᱱᱮ, ᱢᱮᱱᱟᱜ ᱠᱚᱣᱟ ᱚᱱᱠᱟ ᱞᱮᱠᱟᱜᱮ, ᱣᱟᱨᱰ ᱢᱮᱢᱵᱟᱨ ᱢᱮᱱᱟᱜ ᱠᱚᱣᱟ, ᱥᱚᱵᱷᱟᱯᱚᱛᱤ ᱢᱮᱱᱟᱜ ᱠᱚᱣᱟ ᱱᱚᱣᱟ ᱠᱚᱨᱮ ᱜᱮ, ᱢᱮᱱᱠᱷᱟᱱ ᱪᱤᱞᱤ ᱦᱚᱸ ᱚᱱᱠᱟ ᱞᱮᱠᱟ ᱵᱟᱝ ᱠᱚ ᱧᱮᱞ ᱮᱫᱟ᱾ ᱯᱩᱨᱟᱹ ᱰᱮᱢᱮᱡᱽ ᱩᱛᱟᱹᱨ ᱟᱠᱟᱱᱟ ᱰᱟᱦᱟᱨ ᱛᱮᱫ᱾ ᱢᱤᱫᱴᱟᱝ ᱦᱟᱲᱟᱢ ᱦᱚᱲᱮ ᱦᱤᱡᱩᱜ ᱠᱟᱱᱟ, ᱪᱮᱫ ᱞᱮᱠᱟ ᱵᱷᱟᱵᱮ ᱯᱟᱨᱚᱢᱚᱜᱼᱟᱭ, ᱧᱮᱞᱮ ᱯᱮ ᱦᱟᱸᱜ, ᱦᱚᱨ ᱵᱟᱹᱲᱤᱡ ᱠᱷᱟᱹᱛᱤᱨ᱾ ᱦᱟᱱᱮ ᱟᱬᱜᱚᱭᱮᱱᱟ᱾ ᱢᱟᱲᱟᱝ ᱨᱮᱜᱮ ᱟᱬᱜᱚᱭᱮᱱᱟ᱾ ᱱᱚᱜᱼᱚᱭ ᱱᱤᱛᱚᱝ ᱱᱚᱣᱟ ᱪᱮᱛᱟᱱ ᱪᱮᱛᱟᱱ ᱛᱮ ᱦᱤᱡᱩᱜᱼᱟ᱾ ᱱᱚᱜᱼᱚᱭ ᱱᱚᱰᱮ ᱫᱚ ᱯᱟᱨᱚᱢ ᱜᱮ ᱚᱠᱚᱭ ᱦᱚᱸ ᱫᱤᱞ ᱫᱟᱲᱮ ᱜᱮ ᱵᱟᱝ ᱠᱚ ᱧᱟᱢ ᱮᱫᱟ, ᱥᱟᱦᱚᱥ ᱜᱮ ᱵᱟᱝ ᱠᱚ ᱧᱟᱢ ᱮᱫᱟ᱾ ᱟᱨ ᱩᱱᱠᱤᱱ ᱫᱚ ᱚᱸᱰᱮ ᱠᱷᱚᱱ ᱡᱚᱸᱫᱽᱨᱟ ᱠᱤᱱ ᱟᱹᱜᱩᱭᱮᱫᱟ, ᱮᱱᱟᱝ ᱠᱷᱚᱱ ᱯᱮ ᱧᱮᱞᱮᱫ ᱠᱤᱱᱟ᱾ ᱟᱨ ᱱᱚᱜᱼᱚ ᱱᱚᱰᱮ ᱫᱚ ᱚᱠᱚᱭ ᱦᱚᱸ ᱵᱟᱠᱚ ᱥᱟᱦᱚᱥ ᱮᱫᱟ, ᱪᱮᱛᱟᱱ ᱪᱮᱛᱟᱱ ᱛᱮ ᱦᱤᱡᱩᱜ ᱠᱟᱱᱟ ᱯᱩᱨᱟᱹ᱾ ᱟᱬᱜᱚᱭᱮᱱᱟ ᱯᱩᱨᱟᱹ᱾ नहीं दिले যে, नहीं दिले যে। হ্যাঁ? কি আছে তা? গাড্ডা আছে নাকি? না, না, গাড্ডা নাই, কিছুই নাই ছে। তাহলে পিচ আছে? नहीं दिले বলে পিচ রাস্তা বটে নাকি? ᱢᱟᱱᱮ ᱵᱟᱭ ᱨᱚᱲ ᱞᱮᱫᱟ, ᱩᱱᱟᱹᱜ ᱨᱚᱲ ᱨᱮᱱᱟᱜ ᱤᱭᱟᱹ ᱵᱟᱹᱱᱩᱜᱼᱟ ᱥᱮ, ᱚᱱᱟ ᱵᱚᱛᱚᱨ ᱛᱮᱜᱮ᱾ ᱢᱮᱱᱠᱷᱟᱱ ᱧᱮᱞ ᱠᱟᱛᱮᱫ ᱜᱮᱯᱮ ᱵᱩᱡᱽ ᱫᱟ, ᱱᱩᱠᱤᱱ ᱮᱱᱟᱝ ᱠᱷᱚᱱ ᱢᱤᱱᱤᱢᱟᱢ 10 ᱢᱤᱱᱤᱴ ᱢᱟᱲᱟᱝ ᱠᱷᱚᱱ ᱡᱚᱸᱫᱽᱨᱟᱭ ᱟᱹᱜᱩᱭᱮᱫᱟ ᱟᱨ ᱚᱸᱰᱮ ᱜᱤᱰᱤᱭᱮᱫᱟ ᱦᱟᱱᱮ ᱦᱟᱸᱰᱮ, ᱟᱨ ᱚᱱᱟ ᱴᱳᱴᱳ ᱛᱮ ᱦᱟᱸᱜ ᱤᱫᱤᱭᱟ᱾ ᱢᱮᱱᱠᱷᱟᱱ ᱱᱩᱭ ᱚᱱᱠᱟ ᱞᱮᱠᱟ ᱫᱤᱞ ᱫᱟᱲᱮ ᱵᱟᱭ ᱧᱟᱢ ᱞᱮᱫᱟ ᱥᱮ ᱥᱟᱦᱚᱥ ᱵᱟᱭ ᱧᱟᱢ ᱞᱮᱫᱟ, ᱚᱱᱟᱛᱮ ᱯᱟᱞᱮ ᱵᱟᱭ ᱨᱚᱲ ᱞᱮᱫᱟ᱾ ᱱᱚᱜᱼᱚᱭ ᱱᱚᱰᱮ ᱚᱱᱟ ᱫᱷᱟᱨᱮ ᱫᱷᱟᱨᱮ ᱛᱮᱠᱚ ᱦᱤᱡᱩᱜ ᱠᱟᱱᱟ ᱥᱟᱭᱠᱮᱞ ᱛᱮ, ᱟᱨ ᱱᱚᱜᱼᱚᱭ ᱱᱚᱸᱰᱮ ᱞᱤᱣᱮᱫ ᱠᱟᱛᱮᱫ ᱱᱚᱛᱮ ᱛᱮᱠᱚ ᱯᱟᱨᱚᱢᱚᱜ ᱠᱟᱱᱟ᱾ ᱢᱮᱱᱠᱷᱟᱱ ᱡᱟᱦᱟᱸ ᱢᱚᱴᱚᱨ ᱥᱟᱭᱠᱮᱞ ᱛᱮ, ᱩᱱᱠᱩ ᱫᱚ ᱱᱚᱜᱼᱚᱭ ᱱᱚᱰᱮ ᱱᱩᱱᱟᱹᱜ ᱜᱟᱰᱷᱟᱜ ᱢᱮᱱᱟᱜᱼᱟ, ᱱᱚᱜᱼᱚᱭ ᱱᱚᱝᱠᱟ᱾ ᱱᱚᱜᱼᱚᱭ ᱱᱚᱰᱮ ᱠᱷᱚᱱ ᱦᱟᱱᱟ ᱦᱟᱱᱛᱮ ᱠᱷᱚᱱ ᱠᱚ ᱦᱤᱡᱩᱜᱼᱟ, ᱱᱚᱰᱮ ᱠᱷᱚᱱ ᱠᱚ ᱯᱟᱨᱚᱢᱚᱜ ᱠᱟᱱᱟ ᱱᱚᱜᱼᱚᱭ ᱱᱚᱝᱠᱟ᱾ ᱟᱨ ᱡᱟᱦᱟᱸ ᱠᱟᱹᱴᱤᱡ ᱚᱱᱛᱮ ᱞᱮᱸᱜᱟ ᱥᱮᱱ ᱵᱮᱥᱤᱢ ᱯᱟᱨᱚᱢ ᱮᱱᱟ, ᱚᱱᱛᱮ ᱦᱚᱸᱢ ᱦᱟᱹᱥᱩᱨ ᱧᱩᱨᱩᱜᱼᱟ, ᱟᱨ ᱡᱚᱡᱚᱢ ᱥᱮᱱ ᱦᱚᱸ ᱯᱩᱨᱟᱹ ᱱᱚᱛᱮ ᱜᱟᱰᱷᱟᱜ ᱢᱮᱱᱟᱜᱼᱟ, ᱱᱚᱜᱼᱚᱭ ᱱᱚᱛᱮ ᱮᱠᱫᱚᱢ᱾ ᱟᱨ ᱚᱱᱟ ᱢᱟᱲᱟᱝ ᱨᱮ ᱟᱨ ᱠᱟᱹᱴᱤᱡ ᱵᱟᱨᱭᱟ ᱰᱚᱸᱰᱷᱟᱧ ᱩᱫᱩᱜᱟᱫ ᱯᱮ, ᱚᱱᱟ ᱰᱚᱸᱰᱷᱟ ᱛᱚ ᱟᱨ ᱠᱳᱱᱳ ᱢᱮᱱ ᱨᱮᱱᱟᱜ ᱜᱮ ᱵᱟᱹᱱᱩᱜᱼᱟ᱾ ᱚᱱᱟ ᱢᱟ ᱮᱠᱫᱚᱢ ᱧᱮᱞ ᱞᱮᱠᱷᱟᱱ ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱚᱱᱠᱟ ᱵᱟᱹᱲᱤᱡ ᱦᱟᱞᱚᱛ ᱨᱮᱱᱟᱜ ᱦᱚᱨ ᱨᱮᱱᱟᱜ᱾ ᱟᱨ ᱢᱤᱫ ᱵᱟᱨ ᱦᱚᱲ ᱠᱚ ᱦᱤᱡᱩᱜ ᱠᱟᱱᱟ ᱦᱟᱸᱜ ᱦᱟᱱᱛᱮ ᱠᱷᱚᱱ, ᱩᱱᱠᱩ ᱦᱚᱸᱵᱚᱱ ᱠᱩᱞᱤ ᱠᱚᱣᱟ᱾ ᱱᱚᱜᱼᱚ ᱱᱚᱝᱠᱟ᱾ ᱱᱩᱭ ᱫᱚ ᱢᱟᱨᱟᱝ ᱟᱹᱜᱩᱣᱟᱱ ᱛᱟᱦᱮᱸ ᱠᱟᱱᱟᱭ, ᱢᱮᱱᱠᱷᱟᱱ ᱨᱚᱲ ᱨᱮᱱᱟᱜ ᱤᱭᱟᱹ ᱵᱟᱰᱟᱭ ᱵᱟᱹᱱᱩᱜ ᱛᱮ ᱵᱟᱝ ᱵᱚᱱ ᱠᱩᱞᱤᱭᱮᱭᱟ᱾ ᱱᱚᱜᱼᱚ ᱱᱚᱝᱠᱟ, ᱱᱚᱜᱼᱚᱭ ᱯᱩᱨᱟᱹ᱾ ᱟᱨ ᱢᱤᱫ ᱫᱷᱟᱣ ᱤᱧ ᱩᱫᱩᱜ ᱟᱯᱮ ᱠᱟᱱᱟ ᱢᱟᱲᱟᱝ ᱥᱮᱱ᱾ ᱦᱚᱸᱜᱼᱚᱭ ᱱᱚᱛᱮ, ᱱᱚᱣᱟ ᱫᱷᱟᱨᱮ ᱫᱚ ᱠᱤᱱᱛᱩ ᱡᱚᱡᱚᱢ ᱫᱷᱟᱨᱮ ᱫᱚ ᱵᱟᱸᱫᱷ ᱢᱮᱱᱟᱜᱼᱟ᱾ ᱦᱚᱸᱜᱼᱚ ᱱᱟ ᱡᱚᱡᱚᱢ ᱫᱷᱟᱨᱮ ᱜᱟᱰᱷᱞᱟᱜ ᱠᱷᱚᱱ ᱡᱟᱦᱟᱸ ᱠᱟᱛᱮᱢ ᱵᱚᱞᱚ ᱞᱮᱱᱠᱷᱟᱱ ᱨᱟᱠᱟᱵ ᱵᱟᱢ ᱫᱟᱲᱮᱭᱟᱜᱼᱟ, ᱚᱵᱚᱨ ᱞᱮᱱᱠᱷᱟᱱ᱾ ᱱᱚᱜᱼᱚᱭ ᱱᱚᱰᱮ ᱵᱟᱨᱭᱟ ᱜᱤᱫᱽᱨᱟᱹ ᱟᱛᱮ ᱠᱤᱱ ᱦᱤᱡᱩᱜ ᱠᱟᱱᱟ, ᱱᱩᱠᱤᱱ ᱦᱚᱸ ᱚᱱᱛᱮ ᱠᱷᱚᱱ ᱱᱚᱛᱮ ᱯᱟᱨᱚᱢ ᱵᱟᱝᱠᱤᱱ ᱫᱟᱲᱮᱭᱟᱜ ᱠᱟᱱᱟ, ᱛᱟᱲᱟᱢ ᱛᱮᱠᱤᱱ ᱦᱤᱡᱩᱜ ᱠᱟᱱᱟ᱾ ᱪᱤᱠᱟᱹᱭᱟᱠᱤᱱ? ᱚᱱᱛᱮ ᱴᱳᱴᱳ ᱵᱟᱝ ᱯᱟᱨᱚᱢᱚᱜ ᱠᱟᱱᱟ, ᱧᱮᱞᱮᱫ ᱠᱤᱱᱟ ᱵᱚᱱ᱾ ᱮᱠᱫᱚᱢ ᱦᱚᱨ᱾ ᱚᱱᱠᱟ ᱠᱚ ᱯᱟᱨᱚᱢᱚᱜ ᱠᱟᱱᱟ᱾ ᱱᱚᱣᱟ ᱠᱚ ᱧᱮᱞ ᱞᱟᱹᱜᱤᱫ ᱫᱚ ᱯᱟᱞᱮ ᱚᱠᱚᱭ ᱦᱚᱸ ᱵᱟᱹᱱᱩᱜ ᱠᱚᱣᱟ᱾ ᱩᱱᱟᱹᱜ ᱵᱟᱹᱲᱤᱡ ᱦᱟᱞᱚᱛ, ᱯᱩᱨᱟᱹ ᱰᱷᱚᱸᱰᱟ ᱟᱠᱟᱱᱟ, ᱯᱩᱨᱟᱹ᱾ ᱱᱟᱥᱮ ᱧᱚᱜ ᱫᱟᱜ ᱧᱮᱞᱚᱜ ᱠᱟᱱᱟ, ᱢᱮᱱᱠᱷᱟᱱ ᱩᱱᱟᱹᱜ ᱜᱟᱰᱷᱟᱜ ᱢᱮᱱᱟᱜᱼᱟ, ᱟᱨ ᱠᱳᱱᱳ ᱢᱮᱱ ᱨᱮᱱᱟᱜ ᱜᱮ ᱵᱟᱹᱱᱩᱜᱼᱟ᱾ ᱡᱟᱦᱟᱸᱭ ᱜᱮ ᱱᱚᱰᱮ ᱠᱚ ᱦᱤᱡᱩᱜ ᱠᱟᱱᱟ, ᱡᱚᱛᱚ ᱜᱮᱠᱚ ᱯᱷᱮᱰᱚᱜ ᱠᱟᱱᱟ, ᱢᱮᱱ ᱫᱚᱠᱚ ᱟᱬᱜᱚᱱ ᱠᱟᱱᱟ᱾ ᱦᱚᱸᱜᱼᱚ ᱱᱚᱰᱮ ᱥᱩᱨ ᱨᱮ ᱥᱮ ᱛᱟᱨᱠᱷᱟᱢᱵᱟ ᱢᱮᱱᱟᱜᱼᱟ᱾ ᱱᱚᱜᱼᱚᱭ ᱛᱟᱨᱠᱷᱟᱢᱵᱟ, ᱚᱱᱟ ᱫᱷᱟᱨᱮ ᱠᱷᱮᱛ ᱢᱮᱱᱟᱜᱼᱟ᱾ ᱠᱷᱮᱛ ᱠᱷᱚᱱ ᱱᱚᱜᱼᱚ ᱱᱟ ᱫᱷᱟᱨᱮ ᱦᱩᱰᱤᱧ ᱥᱟᱺᱦᱤᱡ ᱧᱮᱞᱚᱜ ᱠᱟᱱᱟ, ᱱᱚᱜᱼᱚᱭ ᱱᱟᱥᱮ ᱧᱚᱜ, ᱱᱚᱜᱼᱚ ᱱᱚᱰᱮ ᱱᱟᱥᱮ ᱧᱚᱜ ᱧᱮᱞᱚᱜ ᱠᱟᱱᱟ, ᱮᱠᱫᱚᱢ ᱱᱟᱥᱮ ᱧᱚᱜ, ᱡᱮᱢᱚᱱ ᱠᱷᱟᱞ ᱜᱮ ᱵᱟᱹᱱᱩᱜᱼᱟ, ᱞᱚᱥᱚᱫ ᱛᱮ ᱞᱚᱴᱚ ᱯᱚᱴᱚ ᱧᱮᱞᱚᱜ ᱠᱟᱱᱟ᱾ ᱢᱮᱱᱠᱷᱟᱱ ᱡᱟᱦᱟᱸ ᱠᱟᱛᱮᱫ ᱡᱟᱸᱜᱟ ᱵᱚᱞᱚ ᱞᱮᱱᱠᱷᱟᱱ ᱥᱮ, ᱟᱨ ᱱᱚᱰᱮ ᱠᱷᱚᱱ ᱡᱟᱸᱜᱟ ᱜᱮ ᱵᱟᱢ ᱨᱟᱠᱟᱵ ᱫᱟᱲᱮᱭᱟᱜᱼᱟ, ᱢᱟᱱᱮ ᱢᱤᱫ ᱰᱟᱸᱲᱟ ᱦᱩᱭ ᱩᱛᱟᱹᱨ ᱩᱱᱟᱹᱜ ᱜᱟᱰᱷᱞᱟᱜ ᱢᱮᱱᱟᱜᱼᱟ᱾ ᱛᱟᱦᱚᱞᱮ ᱱᱚᱰᱮ ᱥᱯᱮᱥ ᱢᱮᱱᱟᱜᱼᱟ, ᱱᱚᱜᱼᱚ ᱱᱚᱰᱮ ᱠᱷᱚᱱ ᱱᱚᱜᱼᱚ ᱱᱚᱰᱮ ᱢᱤᱱᱤᱢᱟᱢ ᱳᱭ 300 ᱢᱤᱴᱟᱨ ᱦᱚᱸ ᱯᱟᱞᱮ ᱵᱟᱝ ᱦᱩᱭᱩᱜᱼᱟ᱾ ᱛᱟᱦᱚᱞᱮ ᱱᱚᱜᱼᱚ ᱱᱟ ᱡᱟᱭᱜᱟ ᱨᱮ ᱱᱤᱛᱚᱝ ᱢᱟ ᱪᱮᱫ ᱜᱟᱹᱰᱤᱢ ᱯᱟᱨᱚᱢᱟ, ᱯᱟᱨᱚᱢ ᱢᱮ᱾ ᱟᱨᱦᱚᱸ ᱢᱤᱫᱴᱟᱝ ᱵᱮᱯᱟᱨᱤᱭᱟᱹᱭ ᱦᱤᱡᱩᱜ ᱠᱟᱱᱟ ᱦᱟᱸᱜ, ᱩᱱᱤ ᱵᱮᱯᱟᱨᱤᱭᱟᱹ ᱥᱟᱞᱟᱜ ᱵᱚᱱ ᱨᱚᱯᱚᱲᱟ᱾ ᱦᱮᱸ, ᱩᱱᱤ ᱵᱮᱯᱟᱨᱤᱭᱟᱹ ᱠᱤᱪᱨᱤᱡ ᱵᱮᱯᱟᱨᱤᱭᱟᱹ ᱠᱟᱱᱟᱭ᱾ ᱪᱮᱫ ᱮ ᱢᱮᱱᱫᱟ ᱱᱚᱣᱟ ᱰᱟᱦᱟᱨ ᱨᱮᱱᱟᱜ ᱤᱫᱤ ᱠᱟᱛᱮ, ᱪᱮᱫ ᱮ ᱢᱮᱱᱫᱟ? ᱟᱹᱰᱤ ᱥᱮᱨᱮᱧ ᱟᱸᱡᱚᱢ ᱟᱸᱡᱚᱢ ᱛᱮ ᱦᱤᱡᱩᱜ ᱠᱟᱱᱟ, ᱢᱮᱱᱠᱷᱟᱱ ᱵᱚᱱ ᱠᱩᱞᱤᱭᱮᱭᱟ᱾ ᱟᱹᱰᱤ ᱨᱟᱜᱮ ᱦᱤᱡᱩᱜ ᱠᱟᱱᱟ᱾ ᱱᱚᱜᱼᱚᱭ, কি দাদা, কি খবর? রাস্তার খবর কি? এইখানে রাস্তার খবর কি? ᱦᱮᱸ? ᱵᱟᱝ, ᱱᱩᱭ ᱫᱚ ᱵᱟᱭ ᱨᱚᱲ ᱞᱮᱫᱟ᱾ ᱱᱩᱭ ᱫᱚ ᱯᱟᱞᱮ ᱵᱟᱝᱞᱟ ᱵᱟᱭ ᱵᱟᱰᱟᱭ᱾ ᱮᱴᱟᱜ ᱥᱮᱱ ᱠᱷᱚᱱ ᱦᱚᱸᱛᱚ ᱵᱮᱯᱟᱨᱤᱭᱟᱹ ᱠᱚ ᱦᱤᱡᱩᱜᱼᱟ, ᱢᱟᱱᱮ ᱮᱴᱟᱜ ᱯᱟᱹᱨᱥᱤ ᱛᱮ, ᱦᱤᱱᱫᱤ ᱛᱮ ᱨᱚᱲ ᱮᱫᱟ᱾ ᱟᱫᱚ ᱦᱤᱱᱫᱤ ᱛᱮ ᱠᱩᱠᱞᱤ ᱞᱟᱹᱠᱛᱤ ᱵᱤᱱᱛᱤ ᱛᱟᱦᱮᱸ ᱠᱟᱱᱟ, ᱤᱧ ᱦᱚᱸ ᱯᱳᱭᱞᱳ ᱵᱟᱹᱧ ᱟᱸᱡᱚᱢ ᱞᱮᱫᱟ, ᱢᱮᱱᱠᱷᱟᱱ ᱚᱱᱟ ᱛᱮᱞᱟ ᱵᱟᱭ ᱮᱢ ᱞᱮᱫᱟ, ᱯᱟᱨᱚᱢ ᱥᱮᱱ ᱮᱱᱟᱭ᱾ ᱱᱚᱜᱼᱚ ᱱᱚᱝᱠᱟ ᱦᱟᱞᱚᱛ᱾ ᱢᱮᱱᱠᱷᱟᱱ ᱟᱨᱦᱚᱸ ᱠᱚ ᱦᱤᱡᱩᱜ ᱠᱟᱱᱟ, ᱩᱱᱠᱩ ᱴᱷᱮᱱ ᱠᱷᱚᱱ ᱦᱟᱸᱜ ᱵᱟᱭᱤᱴ ᱵᱚᱱ ᱦᱟᱛᱟᱣ ᱨᱮᱱᱟᱜ ᱵᱚᱱ ᱨᱤᱠᱟᱹᱭᱟ, ᱩᱱᱠᱩ ᱠᱚ ᱪᱮᱫ ᱠᱚ ᱢᱮᱱᱫᱟ᱾ ᱦᱚᱸ, ᱟᱨᱦᱚᱸ ᱢᱤᱫᱴᱟᱝ ᱦᱟᱸᱜ ᱦᱤᱡᱩᱜ ᱠᱟᱱᱟᱭ, ᱟᱨᱦᱚᱸ ᱢᱤᱫᱴᱟᱝ ᱫᱟᱫᱟ ᱦᱚᱲᱮ ᱦᱤᱡᱩᱜ ᱠᱟᱱᱟ, ᱩᱱᱤ ᱠᱟᱹᱴᱤᱡ ᱵᱚᱱ ᱦᱚᱨᱚᱵᱚᱨᱚᱭᱮᱭᱟ, ᱪᱮᱫ ᱮ ᱢᱮᱱ, ᱨᱚᱲᱟ ᱥᱮ ᱵᱟᱭ ᱨᱚᱲᱟ᱾ ᱱᱚᱜᱼᱚᱭ ᱱᱚᱰᱮ ᱩᱱᱠᱤᱱ ᱚᱱᱠᱟ ᱛᱮᱠᱤᱱ ᱯᱟᱨᱚᱢᱚᱜ ᱠᱟᱱᱟ᱾ ᱦᱮᱸ, ᱚᱠᱚᱭ ᱫᱚᱭᱟ ᱡᱩᱱᱟᱹᱫ ᱫᱟ? ᱟᱹᱰᱤ ᱦᱚᱨᱚᱵᱚᱨᱚ ᱨᱮ ᱢᱮᱱᱟᱭᱟ, ᱵᱟᱝ ᱨᱚᱲ ᱦᱩᱭ ᱞᱮᱱᱟ᱾ ᱢᱮᱱᱠᱷᱟᱱ ᱦᱤᱡᱩᱜ ᱠᱟᱱᱟ ᱠᱚ ᱦᱟᱸᱜ, ᱩᱱᱤ ᱜᱤᱫᱽᱨᱟᱹ ᱯᱟᱞᱮ ᱥᱠᱩᱞᱮ ᱤᱫᱤ ᱠᱟᱭ ᱠᱟᱱᱟ᱾ ᱡᱚᱛᱚ ᱠᱚ ᱱᱚᱜᱼᱚ ᱱᱚᱝᱠᱟ ᱵᱷᱟᱵᱽ ᱠᱚ ᱯᱟᱨᱚᱢᱚᱜ ᱠᱟᱱᱟ᱾ ᱠᱚᱱᱴᱤᱱᱤᱭᱩ ᱟᱫᱷ ᱜᱷᱚᱱᱴᱟ ᱧᱮᱞ ᱯᱮ ᱞᱟᱭᱤᱵᱷ ᱱᱚᱰᱮᱱᱟᱜ, ᱪᱤᱠᱟᱹᱜ ᱠᱟᱱᱟ ᱠᱚ ᱦᱚᱲ ᱱᱚᱣᱟ ᱜᱟᱰᱷᱟᱜ ᱨᱮ᱾ ᱛᱟᱨᱯᱚᱨ ᱦᱟᱸᱜ ᱤᱧ ᱨᱚᱲ ᱦᱚᱪᱚᱭᱮᱫ ᱯᱮᱭᱟ᱾ ᱠᱷᱟᱹᱞᱤ ᱠᱷᱮᱞᱟ ᱧᱮᱞ ᱯᱮ ᱦᱟᱸᱜ᱾ ᱱᱚᱜᱼᱚ ᱱᱚᱰᱮ᱾ ᱚᱱᱟ ᱡᱚᱛᱚ ᱠᱚ ᱚᱱᱠᱟ ᱛᱮᱠᱚ ᱯᱟᱨᱚᱢᱚᱜ ᱠᱟᱱᱟ᱾ ᱚᱠᱟ ᱥᱮᱱ ᱫᱟᱫᱟ? ᱱᱩᱱᱟᱹᱜ ᱵᱮᱥᱛᱚᱛᱟ ᱨᱮ ᱦᱚᱲ ᱢᱮᱱᱟᱜ ᱠᱚᱣᱟ, ᱢᱤᱫ ᱠᱟᱛᱷᱟ ᱨᱚᱲ ᱨᱮᱱᱟᱜ ᱚᱠᱛᱚ ᱵᱟᱝ ᱦᱩᱭᱩᱜ ᱠᱟᱱ ᱛᱟᱠᱚᱣᱟ᱾ ᱢᱮᱱᱠᱷᱟᱱ ᱰᱟᱦᱟᱨ ᱨᱮᱱᱟᱜ ᱦᱟᱞᱚᱛ, ᱡᱮᱢᱚᱱ ᱟᱭᱳᱼᱵᱟᱵᱟ ᱜᱮ ᱵᱟᱹᱱᱩᱜ ᱠᱚᱣᱟ ᱱᱚᱣᱟ ᱰᱟᱦᱟᱨ ᱨᱮ, ᱛᱚ ᱱᱚᱜᱼᱚ ᱱᱚᱝᱠᱟ ᱠᱟᱛᱮᱫ ᱢᱮᱱᱟᱜᱼᱟ᱾ ᱢᱟᱱᱮ ᱱᱚᱰᱮ ᱫᱚ ᱱᱤᱛᱚᱝ ᱚᱱᱟ ᱥᱮᱨᱢᱟ ᱫᱟᱜ ᱡᱟᱹᱲᱤ ᱵᱟᱝ ᱦᱩᱭᱩᱜ ᱠᱟᱱᱟ᱾ ᱛᱮᱦᱮᱧ ᱟᱨᱚ ᱫᱚᱠᱠᱷᱤᱱ ᱵᱚᱝᱜᱚ ᱨᱮ ᱫᱟᱜ ᱢᱮᱱᱟᱜᱼᱟ᱾ ᱱᱚᱜᱼᱚ ᱱᱚᱰᱮ ᱨᱤᱴᱷᱟ ᱪᱟᱵᱟ ᱠᱟᱫᱟ ᱠᱚ᱾ ᱦᱚᱞᱟ ᱵᱟᱝ ᱦᱩᱭ ᱞᱮᱱᱟ, ᱛᱮᱦᱮᱧ ᱦᱩᱭᱩᱜᱼᱟ᱾ ᱢᱮᱱᱠᱷᱟᱱ ᱱᱚᱜᱼᱚᱭ ᱚᱱᱠᱟ ᱱᱩᱠᱤᱱ ᱟᱨᱦᱚᱸ ᱛᱷᱚᱲᱟ ᱱᱩᱠᱤᱱ ᱥᱟᱞᱟᱜ ᱨᱚᱯᱚᱲ ᱨᱮᱱᱟᱜ ᱵᱚᱱ ᱨᱤᱠᱟᱹᱭᱟ, ᱪᱮᱫ ᱠᱤᱱ ᱢᱮᱱᱟ᱾ ᱨᱚᱲ ᱫᱟᱠᱤᱱ ᱥᱮ ᱵᱟᱝ ᱠᱤᱱ ᱨᱚᱲ ᱫᱟ ᱦᱟᱸᱜ᱾ ᱠᱩᱞᱤ ᱠᱤᱱᱟ ᱵᱚᱱ, ᱨᱚᱯᱚᱲ ᱟᱵᱚᱱ᱾ কি বাবু, তাহলে ছোটলে দেখেছিস? হ্যাঁ, তাহলে কি চাইছিস, মেরামত হোক না নাই? হ্যাঁ? পুরা অসুবিধা আছে সবার এখানে, গাড়ি টাড়ি পেয়ে গেছে না। আর কি এখানে বড় গাড়ি নাই ঢুকছে নাকি? নাই, নাই, নাই। হ্যাঁ? গাড়ি সারাদিন গাড়ি টাড়ি নাই ঢুকছে গাড়ি। বাস আসার কথা আছে নাকি? বাস ঢুকবে কথা? ᱦᱮᱸ? ᱱᱩᱠᱩ ᱱᱚᱰᱮ ᱯᱟᱞᱮ ᱱᱚᱝᱠᱟ ᱪᱮᱫ ᱞᱮᱠᱟ ᱠᱟᱹᱢᱤ ᱚᱲᱟᱜ ᱪᱮᱫ ᱢᱮᱱᱟᱜᱼᱟ ᱱᱚᱰᱮ, ᱚᱱᱠᱟ ᱞᱟᱹᱴᱩ ᱜᱟᱹᱰᱤ ᱦᱤᱡᱩᱜ ᱨᱮᱱᱟᱜ ᱠᱟᱛᱷᱟ ᱠᱟᱱᱟ, ᱢᱮᱱᱠᱷᱟᱱ ᱚᱱᱟ ᱦᱚᱸ ᱱᱚᱰᱮ ᱵᱟᱝ ᱵᱚᱞᱚᱜᱼᱟ, ᱱᱚᱝᱠᱟ ᱞᱮᱠᱟ ᱠᱤᱱ ᱞᱟᱹᱭᱮᱫᱟ᱾ ᱢᱟᱱᱮ ᱱᱚᱣᱟ ᱰᱟᱦᱟᱨ ᱨᱮᱱᱟᱜ ᱦᱟᱞᱚᱛ ᱱᱚᱝᱠᱟ ᱢᱮᱱᱟᱜᱼᱟ ᱥᱮ, ᱢᱟᱱᱮ ᱩᱱᱠᱩ ᱫᱤᱞ ᱫᱟᱲᱮ ᱜᱮ ᱵᱟᱝ ᱠᱚ ᱧᱟᱢ ᱫᱟᱲᱮᱭᱟᱜᱼᱟ᱾ ᱦᱟᱱᱮ ᱩᱱᱠᱤᱱ ᱜᱤᱫᱽᱨᱟᱹ ᱠᱤᱱ ᱪᱟᱞᱟᱜ ᱠᱟᱱᱟ, ᱪᱷᱟᱹᱛᱤᱠ ᱜᱤᱫᱽᱨᱟᱹ, ᱱᱚᱣᱟ ᱚᱲᱟᱜ ᱢᱚᱴᱚᱨ ᱥᱟᱭᱠᱮᱞ ᱱᱟᱥᱮ ᱱᱟᱥᱮ ᱧᱮᱞᱚᱜ ᱠᱟᱱᱟ ᱦᱟᱸᱜ, ᱡᱩᱢ ᱨᱮᱱᱟᱜ ᱤᱧ ᱨᱤᱠᱟᱹᱭᱮᱫᱟ᱾ ᱦᱟᱱᱟ ᱢᱤᱫᱴᱟᱝ ᱟᱭᱳ ᱦᱚᱲᱮ ᱧᱮᱞᱚᱜ ᱠᱟᱱᱟ ᱚᱱᱟ ᱠᱩᱬ ᱨᱮ, ᱚᱱᱟ ᱢᱟᱲᱟᱝ ᱥᱮᱱ ᱨᱮᱜᱮ ᱠᱤᱱᱛᱩ ᱚᱱᱟ ᱜᱟᱹᱰᱤ ᱟᱹᱜᱩ ᱠᱟᱛᱮ ᱦᱟᱸᱜ ᱠᱚ ᱯᱟᱨᱠᱤᱝᱟ, ᱟᱨ ᱚᱱᱟ ᱵᱟᱥ ᱛᱮᱜᱮ ᱯᱟᱞᱮ ᱚᱠᱟ ᱥᱮᱱᱚᱜ ᱨᱮᱱᱟᱜ ᱠᱟᱛᱷᱟ ᱛᱟᱦᱮᱸ ᱠᱟᱱᱟ, ᱱᱩᱠᱩ ᱦᱟᱸᱜ ᱠᱚ ᱪᱟᱞᱟᱜᱼᱟ, ᱱᱚᱝᱠᱟ ᱦᱟᱸᱜ ᱩᱱᱠᱤᱱᱟᱜ ᱠᱟᱛᱷᱟ ᱞᱮᱠᱟᱨᱮ ᱵᱟᱰᱟᱭᱮᱱᱟ᱾ ᱢᱮᱱᱠᱷᱟᱱ ᱱᱚᱜᱼᱚ ᱱᱟ ᱰᱟᱦᱟᱨ ᱥᱮ ᱱᱚᱜᱼᱚ ᱱᱟ ᱰᱷᱚᱸᱰᱟ ᱦᱚᱨ ᱠᱷᱟᱹᱛᱤᱨ ᱱᱚᱰᱮ ᱠᱷᱚᱱ ᱟᱨ ᱚᱠᱚᱭ ᱦᱚᱸ ᱚᱱᱛᱮ ᱠᱷᱚᱱ ᱦᱚᱸ ᱵᱟᱝ ᱠᱚ ᱯᱟᱨᱚᱢᱚᱜ ᱠᱟᱱᱟ ᱟᱨ ᱱᱚᱛᱮ ᱠᱷᱚᱱ ᱦᱚᱸ ᱵᱟᱝ ᱠᱚ ᱯᱟᱨᱚᱢᱚᱜ ᱠᱟᱱᱟ᱾ ᱱᱚᱝᱠᱟ ᱦᱟᱞᱚᱛ ᱠᱟᱛᱮ ᱢᱮᱱᱟᱜᱼᱟ᱾ ᱟᱨ ᱩᱱᱠᱩ ᱜᱟᱹᱰᱤ ᱚᱱᱛᱮ ᱨᱮᱜᱮ ᱠᱚ ᱞᱟᱜᱟᱣᱟ ᱥᱮ ᱚᱱᱛᱮ ᱨᱮᱜᱮ ᱜᱟᱹᱰᱤ ᱠᱚ ᱯᱟᱨᱠᱤᱝ ᱦᱚᱪᱚᱭᱟ, ᱱᱚᱝᱠᱟ ᱞᱮᱠᱟ ᱠᱟᱛᱷᱟ ᱜᱮᱠᱚ ᱢᱮᱱᱫᱟ᱾ ᱢᱮᱱᱠᱷᱟᱱ ᱚᱱᱟ ᱰᱟᱦᱟᱨ ᱠᱷᱟᱹᱛᱤᱨ ᱱᱚᱰᱮ ᱠᱷᱚᱱ ᱡᱚᱛᱚ ᱠᱚᱣᱟᱜ ᱢᱮᱫ ᱫᱟᱜ ᱜᱮ ᱡᱚᱨᱚᱜ ᱠᱟᱱᱟ᱾ ᱦᱟᱱᱠᱩ ᱦᱟᱸᱰᱮ ᱦᱟᱸᱜ ᱱᱤᱛᱚᱝ ᱡᱚᱸᱵᱨᱟ ᱠᱚ ᱞᱟᱫᱮᱭᱮᱫᱟ, ᱛᱚ ᱧᱮᱞ ᱠᱚᱣᱟ ᱵᱚᱱ ᱩᱱᱠᱩ᱾ ᱪᱮᱫᱟᱜ ᱥᱮ ᱱᱚᱛᱮ ᱢᱟ ᱜᱟᱹᱰᱤ ᱵᱟᱝ ᱯᱟᱨᱚᱢ ᱞᱮᱱᱟ᱾ ᱢᱚᱴᱚᱨ ᱥᱟᱭᱠᱮᱞ ᱛᱮ ᱛᱩᱞ ᱛᱩᱞ ᱛᱮ ᱟᱹᱜᱩ ᱠᱟᱛᱮᱫ ᱯᱩᱨᱟᱹ ᱠᱤᱱ ᱤᱭᱟᱹ ᱠᱮᱫᱟ᱾ ᱚᱸᱰᱮ ᱡᱚᱸᱵᱨᱟ ᱠᱚ ᱞᱟᱫᱮᱭᱮᱫᱟ, ᱚᱱᱟ ᱩᱫᱩᱜ ᱟᱯᱮᱭᱟᱹᱧ᱾ ᱛᱟᱨᱯᱚᱨᱮ ᱜᱮ ᱱᱚᱣᱟ ᱛᱮᱦᱮᱧᱟᱜ ᱞᱟᱭᱤᱵᱷ ᱫᱚᱵᱚᱱ ᱦᱟᱹᱯᱤᱫᱟ᱾ ᱟᱨᱦᱚᱸ ᱱᱚᱝᱠᱟ ᱞᱮᱠᱟᱱᱟᱜ ᱰᱚᱜᱚᱨ ᱵᱟᱰᱟᱭ ᱞᱟᱹᱜᱤᱫ ᱥᱮ ᱟᱸᱡᱚᱢ ᱞᱟᱹᱜᱤᱫ ᱡᱚᱯᱲᱟᱣ ᱛᱟᱦᱮᱱ ᱯᱮ ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱦᱟᱱᱠᱩ ᱱᱚᱰᱮ ᱠᱷᱚᱱ ᱠᱚ, ᱦᱟᱱᱛᱮ ᱠᱷᱚᱱ ᱠᱚ ᱛᱩᱞ ᱟᱹᱜᱩ ᱠᱮᱫᱟ ᱡᱚᱸᱵᱨᱟ᱾ ᱛᱩᱞ ᱟᱹᱜᱩ ᱠᱟᱛᱮᱫ ᱱᱚᱜᱼᱚ ᱱᱚᱰᱮ ᱠᱷᱚᱱ ᱢᱚᱴᱚᱨ ᱥᱟᱭᱠᱮᱞ ᱛᱮᱠᱚ ᱯᱟᱨᱚᱢ ᱠᱮᱫᱟ᱾ ᱱᱤᱛ ᱫᱚ ᱠᱟᱹᱴᱤᱡ ᱨᱚᱦᱚᱲ ᱠᱟᱱᱟ᱾ ᱱᱚᱜᱼᱚ ᱱᱚᱰᱮ ᱯᱩᱨᱟᱹ ᱜᱟᱰᱷᱟᱜ ᱢᱮᱱᱟᱜᱼᱟ᱾ ᱯᱩᱨᱟᱹ ᱜᱟᱰᱷᱟᱜ ᱢᱮᱱᱟᱜᱼᱟ᱾ ᱚᱱᱛᱮ ᱠᱚ ᱯᱟᱨᱚᱢ ᱠᱮᱫᱟ, ᱯᱟᱨᱚᱢ ᱠᱮᱫᱟ, ᱚᱱᱛᱮ ᱠᱚ ᱯᱟᱨᱚᱢ ᱠᱮᱫᱟ ᱟᱨ ᱚᱸᱰᱮ ᱤᱫᱤ ᱠᱟᱛᱮ ᱠᱚ ᱩᱵ ᱠᱮᱫᱟ᱾ ᱱᱚᱜᱼᱚ ᱱᱚᱰᱮ ᱠᱚ ᱩᱵ ᱠᱮᱫᱟ᱾ ᱯᱩᱨᱟᱹ ᱱᱚᱰᱮ ᱢᱟ ᱤᱧ ᱡᱚᱠᱷᱚᱱ ᱠᱷᱚᱱᱤᱧ ᱡᱟᱱᱟᱢ ᱟᱠᱟᱱᱟ, ᱦᱟᱨᱟ ᱵᱩᱨᱩ ᱟᱠᱟᱱᱟ, ᱯᱨᱟᱭᱵᱷᱮᱴ ᱥᱠᱩᱞᱤᱧ ᱪᱟᱞᱟᱜ ᱠᱟᱱ ᱛᱟᱦᱮᱸᱫ ᱵᱮᱲᱟ ᱫᱚ, ᱩᱱ ᱚᱠᱛᱚ ᱠᱷᱚᱱ ᱜᱮ ᱯᱟᱞᱮ TMC ᱟᱢᱚᱞ ᱠᱷᱚᱱ ᱜᱮ ᱱᱚᱝᱠᱟ ᱞᱮᱠᱟᱧ ᱧᱮᱞ ᱟᱹᱜᱩᱭᱮᱫᱟ᱾ ᱚᱱᱟ ᱢᱟᱲᱟᱝ ᱨᱮᱫᱚ ᱯᱟᱞᱮ ᱚᱱᱠᱟ ᱞᱮᱠᱟ ᱤᱧᱟᱹᱜ ᱩᱢᱮᱨ ᱵᱟᱝ ᱦᱩᱭ ᱞᱮᱱ ᱛᱤᱧᱟᱹ, ᱵᱟᱹᱧ ᱫᱤᱥᱟᱹᱭᱟ᱾ 2007-8 ᱯᱚᱨᱮ ᱠᱷᱚᱱ, ᱢᱟᱱᱮ ᱡᱟᱹᱥᱛᱤ ᱠᱟᱭᱛᱮ ᱱᱚᱣᱟ ᱠᱚᱫᱚᱧ ᱫᱤᱥᱟᱹᱭᱟᱹᱧ 2000 ᱳᱭ 9, 10, 11 ᱠᱚᱛᱮ᱾ ᱥᱚᱨᱠᱟᱨ ᱢᱟ ᱯᱟᱞᱮ 11 ᱠᱚᱛᱮ ᱦᱮᱡ ᱟᱠᱟᱱᱟ, TMC ᱥᱚᱨᱠᱟᱨ᱾ ᱩᱱ ᱚᱠᱛᱚ ᱜᱮ ᱡᱟᱹᱥᱛᱤ ᱫᱚᱧ ᱩᱭᱦᱟᱹᱨᱟ ᱡᱮ ᱱᱚᱣᱟ ᱠᱚᱨᱮᱱᱟᱜ ᱜᱟᱰᱷᱟ ᱰᱚᱰᱷᱟᱜ ᱧᱩᱨ ᱵᱟᱲᱟᱜ ᱦᱩᱭᱩᱜ ᱠᱟᱱ ᱛᱟᱦᱮᱸᱫ ᱟᱨ ᱪᱮᱫ᱾ ᱥᱠᱩᱞ ᱠᱚ ᱜᱟᱛᱮ ᱠᱚ ᱡᱚᱴᱟᱣ ᱠᱚ ᱥᱚᱸᱜᱮ ᱥᱮᱱᱚᱜ ᱦᱩᱭᱩᱜ ᱠᱟᱱ ᱛᱟᱦᱮᱸᱫ, ᱚᱱᱟ ᱰᱚᱰᱷᱟᱜ ᱠᱚᱨᱮ, ᱚᱱᱟ ᱜᱟᱰᱷᱟᱜ ᱠᱚᱨᱮ ᱱᱚᱝᱠᱟ ᱵᱷᱟᱵᱽ ᱧᱩᱨᱩᱜ ᱦᱩᱭᱩᱜ ᱠᱟᱱ ᱛᱟᱦᱮᱸᱫ ᱥᱮ, ᱢᱟᱱᱮ ᱡᱟᱸᱜᱟ ᱠᱚᱜᱮ ᱵᱮᱸᱰ ᱩᱛᱟᱹᱨᱚᱜ ᱠᱟᱱ ᱛᱟᱦᱮᱸᱫ᱾ ᱟᱨ ᱪᱮᱫ ᱵᱚᱱ ᱪᱤᱠᱟᱹᱭᱟ, ᱚᱱᱠᱟ ᱜᱮ ᱥᱮᱱᱚᱜ ᱦᱩᱭᱩᱜ ᱠᱟᱱ ᱛᱟᱦᱮᱸᱫ᱾ ᱟᱨ ᱞᱚᱥᱚᱫ ᱨᱮᱱᱟᱜ ᱢᱟ ᱦᱤᱥᱟᱹᱵ ᱵᱟᱹᱱᱩᱜᱼᱟ, ᱟᱹᱰᱤ ᱞᱚᱥᱚᱫ ᱠᱟᱱ ᱛᱟᱦᱮᱸᱫ᱾ ᱟᱨ ᱱᱚᱜᱼᱚ ᱱᱟ ᱵᱟᱸᱫᱽ ᱨᱮ ᱩᱱᱠᱩ ᱨᱟᱡᱽ ᱦᱟᱸᱥ ᱠᱚ ᱢᱮᱛᱟ ᱠᱚᱣᱟ, ᱞᱟᱹᱴᱩ ᱞᱟᱹᱴᱩ, ᱩᱱᱠᱩ ᱠᱚ ᱛᱟᱦᱮᱱ ᱠᱟᱱ ᱛᱟᱦᱮᱸᱫ᱾ ᱠᱟᱹᱴᱤᱡ ᱠᱟᱹᱴᱤᱡ ᱞᱮ ᱛᱟᱦᱮᱸ ᱠᱟᱱᱟ, ᱩᱱ ᱨᱮᱫᱚ ᱱᱚᱛᱮ ᱠᱩᱫᱟ ᱦᱚᱸᱠᱚ ᱠᱩᱫᱟ ᱠᱟᱱ ᱛᱟᱦᱮᱸᱫ᱾ ᱩᱱᱨᱮ ᱚᱱᱟ ᱡᱟᱦᱟᱸ ᱛᱟᱨ ᱠᱷᱟᱢᱵᱟ ᱢᱮᱱᱟᱜᱼᱟ, ᱛᱟᱨ ᱠᱷᱟᱢᱵᱟ ᱠᱷᱚᱱ ᱞᱮᱸᱜᱟ ᱫᱷᱟᱨᱮ ᱧᱩᱨ ᱠᱟᱛᱮ ᱦᱚᱸ ᱜᱟᱰᱷᱟᱜ ᱨᱮ ᱵᱚᱞᱚ ᱠᱟᱱ ᱛᱟᱦᱮᱸᱫ᱾ ᱠᱤᱱᱛᱩ ᱪᱮᱫ ᱵᱚᱱ ᱪᱤᱠᱟᱹᱭᱟ, ᱱᱚᱜᱼᱚᱭ ᱱᱚᱝᱠᱟ ᱚᱵᱚᱥᱛᱷᱟ᱾ ᱢᱮᱱᱠᱷᱟᱱ ᱱᱚᱣᱟ ᱠᱚ ᱤᱫᱤ ᱠᱟᱛᱮᱫ ᱚᱠᱚᱭᱟᱜ ᱦᱚᱸ ᱢᱮᱫ ᱞᱩᱛᱩᱨ ᱜᱮ ᱵᱟᱝ, ᱠᱩᱞᱤ ᱠᱩᱯᱞᱤ ᱜᱮ ᱵᱟᱝ, ᱚᱠᱚᱭᱟᱜ ᱱᱚᱣᱟ ᱠᱚ ᱤᱫᱤ ᱠᱟᱛᱮᱫ ᱛᱷᱩᱛᱤ ᱨᱚᱯᱚᱲ ᱜᱮ ᱵᱟᱝ᱾ ᱢᱮᱱᱠᱷᱟᱱ ᱡᱚᱛᱚ ᱜᱮ ᱚᱱᱛᱚᱨ ᱢᱚᱱᱮ ᱫᱚᱭ ᱨᱟᱜᱮᱫ ᱛᱟᱠᱚᱣᱟ ᱡᱮ ᱱᱚᱣᱟ ᱰᱟᱦᱟᱨ ᱢᱚᱡᱚᱜ ᱛᱟᱞᱮ ᱢᱟ, ᱡᱩᱛᱩᱜ ᱛᱟᱞᱮ ᱢᱟ, ᱢᱮᱱᱠᱷᱟᱱ ᱱᱤᱛ ᱫᱷᱟᱹᱨᱤᱡ ᱱᱚᱣᱟ ᱨᱮᱱᱟᱜ ᱠᱳᱱᱳ ᱥᱚᱢᱚᱥᱥᱟ ᱨᱮᱱᱟᱜ ᱥᱚᱢᱟᱫᱷᱟᱱ ᱵᱟᱹᱱᱩᱜᱼᱟ᱾ ᱢᱮᱱᱠᱷᱟᱱ ᱤᱧ ᱡᱟᱦᱟᱸᱧ ᱢᱮᱱᱟ, ᱟᱛᱳ ᱴᱚᱞᱟ ᱨᱮ ᱡᱟᱦᱟᱸᱭ ᱠᱚ ᱢᱮᱱᱟᱜ ᱠᱚᱣᱟ, ᱣᱟᱨᱰ ᱢᱮᱢᱵᱟᱨ ᱠᱚ ᱢᱮᱱᱟᱜ ᱠᱚᱣᱟ, ᱥᱚᱫᱚᱥᱥᱚ ᱠᱚ ᱢᱮᱱᱟᱜ ᱠᱚᱣᱟ, ᱱᱩᱠᱩ ᱠᱚᱦᱚᱸ ᱱᱚᱣᱟ ᱠᱚ ᱤᱫᱤ ᱠᱟᱛᱮᱫ ᱱᱟᱥᱮ ᱟᱛᱳ ᱨᱮᱱᱟᱜ ᱩᱛᱱᱟᱹᱣ ᱠᱚᱨᱮᱱᱟᱜ ᱦᱟᱹᱴᱤᱧ ᱨᱮ ᱱᱚᱣᱟ ᱦᱚᱸ ᱧᱩᱨᱩᱜ ᱠᱟᱱᱟ, ᱱᱚᱣᱟ ᱠᱚᱦᱚᱸ ᱱᱟᱥᱮ ᱧᱮᱞ ᱨᱮᱱᱟᱜ ᱞᱟᱹᱠᱛᱤ ᱢᱮᱱᱟᱜᱼᱟ᱾ ᱪᱮᱫᱟᱜ ᱥᱮ ᱟᱛᱳ ᱨᱮᱱ ᱦᱚᱲ ᱜᱮᱢ ᱦᱮᱡ ᱥᱮᱱᱚᱜ ᱠᱟᱱᱟ, ᱟᱨ ᱱᱚᱣᱟ ᱫᱚ ᱢᱤᱫᱴᱟᱝ ᱟᱛᱳ ᱨᱮᱱᱟᱜ ᱠᱟᱛᱷᱟ ᱫᱚ ᱵᱟᱝ ᱠᱟᱱᱟ᱾ ᱱᱚᱜᱼᱚᱭ ᱱᱚᱛᱮ ᱡᱟᱦᱟᱸ ᱟᱛᱳ ᱥᱮᱱ ᱮᱱᱟ, ᱱᱚᱣᱟ ᱫᱚ ᱫᱚᱲᱫᱟ ᱥᱮᱫ ᱥᱮᱱ ᱮᱱᱟ, ᱱᱚᱣᱟ ᱫᱚ ᱜᱟᱱᱛᱟᱰᱤ᱾ ᱱᱚᱣᱟ ᱜᱟᱱᱛᱟᱰᱤ ᱨᱮᱦᱚᱸ ᱢᱤᱱᱤᱢᱟᱢ ᱢᱟᱱᱮ ᱱᱟᱥᱮ ᱢᱤᱫ ᱵᱟᱨ ᱦᱚᱲ ᱠᱚ ᱠᱚᱢᱚᱜᱼᱟ, ᱵᱟᱝᱠᱷᱟᱱ ᱢᱤᱫᱴᱟᱝ ᱵᱩᱛᱷ ᱨᱤᱱ ᱞᱮᱠᱟ ᱫᱚ ᱦᱚᱲ ᱫᱚᱠᱚ ᱦᱩᱭᱩᱜ ᱜᱮᱭᱟ᱾ ᱢᱟᱱᱮ 1200 ᱠᱷᱟᱱ ᱜᱮᱛᱚ ᱵᱩᱛᱷ ᱵᱷᱮᱜᱟᱨᱚᱜᱼᱟ᱾ ᱛᱚ ᱱᱮᱥ ᱫᱚ ᱵᱟᱝ ᱵᱚᱫᱚᱞ ᱞᱮᱱᱟ᱾ ᱛᱚ ᱱᱩᱭ ᱟᱨ ᱢᱤᱫ ᱦᱚᱲᱮ ᱦᱤᱡᱩᱜ ᱠᱟᱱᱟ ᱦᱟᱸᱜ, ᱱᱩᱭ ᱦᱟᱸᱜ ᱵᱚᱱ ᱠᱩᱞᱤᱭᱮᱭᱟ ᱪᱮᱫ ᱮ ᱢᱮᱱᱟ, ᱨᱚᱲᱟᱭ ᱥᱮ ᱵᱟᱭ ᱨᱚᱲᱟ ᱦᱟᱸᱜ᱾ কোন দিকে যাচ্ছিলে? আর রাস্তার খবর কি বলো না? কতদিনের লে এমন আছে? হ্যাঁ, কত দিনের লে দেখছো এরকম? 1 বছরে? তাহলে কি চাইছো, এরকমই থাকবে না কোনো প্রশাসন? রাস্তাগুলো এরকম কাটিয়ে দেওয়া ভালো। কাটিয়ে দেওয়া। কিছু ক্ষণ আগে দেখলে ওইদিকে জনহার আনলো, হ্যাঁ না? জনহারটা আনলো, তোমার জনহারটা আনলে ওইদিকে মোটর সাইকেল করে নিয়ে আসছে আর এইখানে রাখছে টোটোয়। আর এইখানে রাখে করে টোটোয় ওইদিকে নিয়ে গেল, তাহলে কি ওইদিকে যাওয়া যাচ্ছে না নাকি টোটো? না, যাওয়া না। আর তোমাদের তো ঘর চাকইলা ওইদিকে, তাহলে গাড়ি দিয়ে কি করে নিয়ে আসো বড় গাড়ি? আসা যাবে কি? ওই জন্য কেউ গাড়ি আনছে না। কেউ গাড়ি আনছে না। হ্যাঁ। দাদা নামিয়ে দিলেন যে এইটাই আসছেন নাই? হ্যাঁ? ভিডিও কল করুন। এই যে ইয়ার কাছে যাবে, চিফ মিনিস্টার কাছে যাবে। কবে না দেখছো এরকম রাস্তাটা? ᱱᱚᱛᱮ ᱨᱚᱯᱚᱲ ᱠᱟᱱᱟ ᱠᱤᱱ᱾ ᱠᱚᱵᱮ ᱞᱮ ᱟᱪᱷᱮ ᱨᱟᱥᱛᱟᱴᱟ ᱮᱢᱚᱱ? ᱦᱮᱸ ᱠᱟᱠᱩ, ᱠᱚᱵᱮ ᱞᱮ ᱟᱪᱷᱮ ᱮᱢᱚᱱ? নাই তো প্রায় যাওয়া আসা করো ওই রাস্তাটায়। তো কবে লে দেখছো বলো না? খারাপ আছে এইটা। খারাপ তো কেন বলতে যাবো যে খারাপ না, ইহা নাই তো বলি। এখন মোটামুটি ইহা মাসকে হবে 200-250 করে সাইজ। আঘান মাসকে তোমার 400-500 করে হবে। হবে 250-300 আরামসে হয়ে যাবে। ᱥᱮᱱ ᱱᱟᱠᱤᱱ ᱨᱚᱯᱚᱲ ᱨᱚᱯᱚᱲ ᱛᱮ᱾ ᱛᱚ ᱟᱨᱦᱚᱸ ᱦᱩᱰᱤᱧ ᱦᱩᱰᱤᱧ ᱦᱟᱸᱜ ᱜᱤᱫᱽᱨᱟᱹ ᱠᱚ ᱦᱤᱡᱩᱜ ᱠᱟᱱᱟ, ᱱᱚᱣᱟ ᱟᱹᱛᱩ ᱨᱮᱱ ᱠᱟᱱ ᱜᱮᱭᱟ ᱠᱚ᱾ ᱩᱱᱠᱩ ᱠᱚ ᱪᱮᱫ ᱠᱚ ᱞᱟᱹᱭᱟ, ᱠᱩᱞᱤ ᱠᱚᱣᱟ ᱵᱚᱱ᱾ ᱛᱚ ᱱᱩᱠᱩ ᱠᱚ ᱠᱷᱚᱡᱚᱜ ᱠᱟᱱᱟ, ᱟᱭᱢᱟ ᱫᱤᱱ ᱠᱷᱚᱱ ᱜᱮ ᱱᱚᱝᱠᱟ ᱱᱚᱣᱟ ᱰᱟᱦᱟᱨ ᱞᱮ ᱧᱮᱞ ᱧᱟᱢ ᱮᱫᱟ, ᱱᱚᱝᱠᱟ ᱦᱩᱭᱩᱜ ᱠᱟᱱᱟ᱾ ᱛᱚ ᱱᱚᱣᱟ ᱠᱚᱨᱮᱱᱟᱜ ᱠᱳᱱᱳ ᱥᱩᱨᱟᱦᱟ ᱥᱮ ᱠᱳᱱᱳ ᱡᱩᱛᱨᱟᱹ ᱵᱟᱝ ᱦᱩᱭᱩᱜ ᱠᱟᱱᱟ᱾ ᱛᱚ ᱫᱮᱠᱷᱤ ᱩᱱᱠᱩ ᱦᱚᱸᱠᱚ ᱦᱤᱡᱩᱜ ᱠᱟᱱᱟ, ᱪᱮᱫ ᱠᱚ ᱢᱮᱱᱟ, ᱟᱸᱡᱚᱢ ᱟᱵᱚᱱ᱾ ᱦᱟᱱᱠᱩ ᱩᱱᱟᱹᱜ ᱥᱟᱺᱜᱤᱧ ᱨᱮ ᱢᱮᱱᱟᱜ ᱠᱚᱣᱟ᱾ ᱩᱱᱠᱩ ᱫᱚ ᱜᱟᱱᱛᱟᱲ ᱨᱮᱱ ᱯᱟᱹᱴᱷᱩᱣᱟᱹ ᱜᱤᱫᱽᱨᱟᱹ ᱠᱟᱱᱟ ᱠᱚ᱾ ᱚᱠᱟᱢ ᱥᱮᱱᱚᱜᱼᱟ ᱟᱢ? ᱚᱱᱟ ᱵᱟᱹᱵᱩ᱾ ᱮ ᱢᱩᱱᱩ, ᱢᱩᱱᱩ, ᱦᱮᱡ ᱞᱮᱱ ᱯᱮ ᱛᱚ ᱠᱟᱹᱴᱤᱡ ᱜᱟᱱ, ᱦᱤᱡᱩᱜ ᱯᱮ ᱥᱮ᱾ ᱦᱤᱡᱩᱜ ᱠᱟᱱᱟ ᱠᱚ, ᱧᱤᱨ ᱧᱤᱨ ᱛᱮᱠᱚ ᱦᱤᱡᱩᱜ ᱠᱟᱱᱟ᱾ ᱦᱳᱭᱛᱳ ᱞᱟᱹᱴᱩ ᱦᱚᱲ ᱮᱲᱮ ᱠᱟᱛᱷᱟ ᱠᱚ ᱢᱮᱱᱟ, ᱠᱟᱹᱴᱤᱡ ᱜᱤᱫᱽᱨᱟᱹ ᱫᱚ ᱯᱟᱞᱮ ᱮᱲᱮ ᱠᱟᱛᱷᱟ ᱵᱟᱝ ᱠᱚ ᱢᱮᱱᱟ᱾ ᱟᱸᱡᱚᱢᱟᱵᱚᱱ᱾ ᱱᱚᱛᱮ ᱛᱤᱸᱜᱩᱱ ᱯᱮ ᱥᱮ, ᱱᱚᱛᱮ ᱛᱤᱸᱜᱩᱱᱚᱜ ᱯᱮ ᱛᱚᱵᱮ ᱥᱮ᱾ ᱦᱮᱸ ᱢᱩᱱᱩ, ᱱᱚᱣᱟ ᱦᱚᱨ ᱛᱮ ᱥᱠᱩᱞ ᱯᱮ ᱦᱮᱡ ᱥᱮᱱᱚᱜᱼᱟ? ᱦᱮᱸ? ᱱᱚᱣᱟ ᱦᱚᱨ ᱛᱮ ᱵᱮᱲᱟ ᱫᱚ ᱥᱠᱩᱞ ᱠᱚ ᱦᱮᱡ ᱥᱮᱱᱚᱜᱼᱟ ᱥᱮ? ᱱᱚᱣᱟ ᱦᱚᱨ ᱛᱤᱥ ᱠᱷᱚᱱ ᱵᱟᱹᱲᱤᱡ ᱢᱮᱱᱟᱜᱼᱟ ᱢᱮᱱ ᱯᱮᱥᱮ? ᱛᱤᱱᱟᱹᱜ ᱫᱤᱱ ᱠᱷᱚᱱ ᱯᱮ ᱧᱮᱞ ᱮᱫᱟ? ᱟᱹᱰᱤ ᱫᱤᱱ, ᱫᱚᱢᱮ ᱫᱤᱱ ᱦᱩᱭᱱᱟ᱾ ᱦᱮᱸ? ᱫᱚᱢᱮ ᱫᱤᱱ᱾ ᱫᱚᱢᱮ ᱫᱤᱱ ᱦᱩᱭᱱᱟ? ᱦᱮᱸ᱾ ᱛᱚ ᱱᱚᱣᱟ ᱱᱚᱝᱠᱟ ᱜᱮᱯᱮ ᱯᱟᱨᱚᱢᱚᱜᱼᱟ, ᱵᱟᱝ ᱯᱮ ᱧᱩᱨ ᱵᱟᱲᱟᱜᱼᱟ? ᱵᱟᱝ, ᱧᱩᱨ ᱵᱟᱲᱟᱜ ᱟᱞᱮ ᱠᱳᱱᱳ ᱥᱚᱢᱚᱭ᱾ ᱠᱳᱱᱳ ᱥᱚᱢᱚᱭ ᱞᱮ ᱧᱩᱨ ᱵᱟᱲᱟᱜᱼᱟ᱾ ᱟᱹᱰᱤ ᱟᱜᱮ ᱛᱚᱠᱷᱚᱱ ᱯᱨᱟᱭᱢᱟᱨᱤ ᱢᱚᱫᱽᱫᱷᱮ ᱫᱚ ᱚᱱᱠᱟ ᱠᱚ ᱦᱤᱡᱩᱜ ᱠᱟᱱ ᱛᱟᱦᱮᱸᱫ᱾ ᱚᱠᱟ ᱥᱚᱢᱚᱭ ᱫᱚ ᱦᱟᱱᱛᱮ ᱛᱮ ᱪᱟᱞᱟᱜ ᱟᱞᱮ, ᱟᱨ ᱦᱤᱡᱩᱜ ᱥᱚᱢᱚᱭ ᱫᱚ ᱦᱟᱱᱛᱮ ᱛᱮ᱾ ᱱᱚᱰᱮ ᱫᱮᱡ ᱠᱟᱛᱮ ᱯᱮ ᱯᱟᱨᱚᱢᱚᱜᱼᱟ ᱥᱮ ᱛᱟᱲᱟᱢ ᱛᱮᱯᱮ ᱯᱟᱨᱚᱢᱚᱜᱼᱟ? ᱛᱟᱲᱟᱢ ᱛᱮ᱾ ᱫᱮᱡ ᱠᱟᱛᱮ ᱜᱮ᱾ ᱠᱳᱱᱳ ᱥᱚᱢᱚᱭ ᱫᱚ ᱫᱮᱡ ᱠᱟᱛᱮ᱾ ᱟᱨ ᱫᱟᱜ ᱯᱮᱨᱮᱡ ᱛᱟᱦᱮᱸ ᱞᱮᱱᱠᱷᱟᱱ? ᱚᱱᱛᱮ ᱛᱮᱞᱮ ᱯᱟᱨᱚᱢᱚᱜᱼᱟ᱾ ᱱᱚᱝᱠᱟ ᱛᱮ? ᱚᱱᱠᱟ ᱛᱮᱞᱮ ᱯᱟᱨᱚᱢᱚᱜᱼᱟ ᱞᱮ᱾ ᱟᱨ ᱚᱱᱟ ᱞᱟᱦᱟ ᱨᱮ ᱛᱤᱱᱟᱹᱜ ᱜᱟᱰᱷᱟᱜ ᱢᱮᱱᱟᱜᱼᱟ? ᱫᱚᱢᱮ ᱜᱟᱰᱷᱟᱜ ᱢᱮᱱᱟᱜᱼᱟ᱾ ᱫᱚᱢᱮ ᱜᱟᱰᱷᱟᱜ ᱢᱮᱱᱟᱜᱼᱟ? ᱦᱩᱸ᱾ ᱟᱨ ᱫᱟᱜ ᱦᱤᱡᱩᱜᱼᱟ, ᱫᱟᱜ ᱱᱚᱰᱮ ᱰᱷᱟᱞᱟᱭ ᱠᱚ ᱢᱮᱱᱮᱫ ᱛᱟᱦᱮᱸᱫ, ᱰᱷᱟᱞᱟᱭ ᱠᱚ᱾ ᱛᱤᱥ ᱰᱷᱟᱞᱟᱭ ᱠᱚ ᱢᱮᱱᱮᱫ ᱛᱟᱦᱮᱸᱫ? ᱟᱜᱮ᱾ ᱛᱤᱱᱟᱹᱜ ᱫᱤᱱ ᱠᱷᱚᱱ ᱱᱚᱝᱠᱟ ᱯᱮ ᱧᱮᱞ ᱮᱫᱟ ᱨᱤᱞᱟᱹᱢᱟᱞᱟ? ᱫᱚᱢᱮ ᱫᱤᱱ ᱠᱷᱚᱱ, ᱟᱹᱰᱤ ᱫᱤᱱ᱾ ᱦᱮᱸ? ᱫᱚᱢᱮ ᱫᱤᱱ᱾ ᱫᱚᱢᱮ ᱫᱤᱱ? ᱦᱮᱸ᱾ ᱱᱚᱣᱟ ᱠᱚᱨᱮ ᱦᱚᱸᱛᱚ ᱦᱤᱨᱳ ᱠᱚ ᱚᱠᱟ ᱴᱷᱮᱱᱮᱢ ᱧᱩᱨ ᱞᱮᱱᱟ? ᱦᱚᱸ, ᱚᱱᱟ ᱜᱟᱰᱷᱟ ᱨᱮᱢ ᱧᱩᱨ ᱞᱮᱱᱟ, ᱱᱚᱣᱟ ᱜᱟᱰᱷᱟ ᱨᱮ? ᱦᱮᱸ᱾ ᱛᱟᱦᱞᱮ ᱚᱱᱛᱮᱱᱟᱜ ᱜᱟᱹᱰᱤ ᱨᱮ ᱱᱚᱛᱮ ᱫᱚ ᱦᱤᱡᱩᱜᱼᱟ ᱥᱮ ᱵᱟᱝ? ᱟᱞᱮ ᱜᱟᱹᱰᱤ ᱠᱚ ᱵᱟᱝᱜᱮ ᱟᱹᱜᱩ ᱞᱟᱹᱜᱤᱫ ᱦᱚᱨᱤᱢᱮᱞᱟ ᱴᱷᱮᱱ ᱠᱚ ᱤᱭᱟᱹᱭᱟ᱾ ᱦᱚᱨᱤᱢᱮᱞᱟ ᱴᱷᱮᱱ ᱠᱚ ᱛᱤᱸᱜᱩ ᱠᱚᱜᱼᱟ ᱟᱨ ᱚᱸᱰᱮ ᱱᱚᱣᱟ ᱟᱹᱛᱩ ᱨᱮᱱ ᱦᱚᱲ ᱚᱸᱰᱮ ᱪᱟᱣᱞᱮ ᱠᱚ ᱮᱢᱟ ᱠᱚᱣᱟ᱾ ᱦᱮᱸ᱾ ᱵᱟᱠᱚ ᱯᱟᱨᱚᱢᱟ ᱥᱚᱴ ᱠᱚᱨᱮ᱾ ᱵᱟᱝ ᱯᱷᱮᱰᱚᱜᱼᱟ ᱩᱱᱟᱹᱜ᱾ ᱴᱨᱟᱠᱴᱟᱨ ᱠᱚ, ᱱᱚᱣᱟ ᱴᱨᱟᱠᱴᱟᱨ ᱠᱚ ᱠᱚ ᱯᱟᱨᱚᱢᱟ᱾ ᱯᱟᱨᱚᱢᱟ ᱠᱚ, ᱵᱚᱦᱩᱛ ᱠᱚᱥᱴᱚ ᱛᱮᱠᱚ ᱯᱟᱨᱚᱢᱟ᱾ ᱱᱚᱰᱮ ᱢᱟ ᱯᱩᱨᱟᱹ ᱜᱟᱰᱷᱟ ᱢᱮᱱᱟᱜᱼᱟ ᱢᱩᱱᱩ, ᱛᱟᱦᱞᱮ ᱟᱯᱮ ᱫᱚ ᱪᱮᱫ ᱱᱚᱝᱠᱟ ᱜᱮ ᱫᱮᱡ ᱠᱟᱛᱮ ᱯᱮ ᱯᱟᱨᱚᱢᱚᱜᱼᱟ ᱚᱱᱠᱟ ᱛᱮᱜᱮ? ᱧᱮᱞ ᱢᱮ, ᱱᱩᱭ ᱦᱚᱲ ᱪᱤᱠᱟᱹ ᱩᱱᱤ ᱢᱤᱫᱴᱮᱱ ᱢᱚᱴᱚᱨ ᱥᱟᱭᱠᱮᱞ ᱵᱟᱞᱟᱭ ᱦᱤᱡᱩᱜ ᱠᱟᱱᱟ ᱦᱟᱸᱜ, ᱱᱩᱭ ᱦᱚᱸ ᱦᱟᱸᱜ ᱛᱤᱸᱜᱩᱱᱟ᱾ ᱚᱸᱰᱮ ᱫᱚ ᱫᱚᱢᱮ ᱠᱷᱟᱞ ᱠᱟᱱᱟ᱾ ᱥᱟᱭᱠᱮᱞ ᱫᱚ ᱵᱟᱹᱱᱩᱜᱼᱟ᱾ ᱛᱚᱵᱮ ᱥᱮ᱾ ᱫᱚᱢᱮ ᱪᱟᱨᱠᱤᱱᱚᱜᱼᱟ ᱱᱚᱰᱮ᱾ ᱫᱚᱢᱮ ᱪᱟᱨᱠᱤᱱᱚᱜᱼᱟ᱾ ᱚᱱᱟ ᱠᱚᱨᱮ ᱦᱟᱥᱟ ᱩᱵ ᱞᱮᱠᱷᱟᱱ ᱟᱨ ᱤᱭᱟᱹ ᱞᱮᱠᱷᱟᱱ ᱜᱮ ᱩᱵ ᱞᱮᱫᱟ ᱠᱚ, ᱠᱤᱱᱛᱩ ᱚᱱᱟ ᱤᱭᱟᱹ ᱠᱟᱛᱮ ᱜᱮ ᱦᱩᱭ ᱜᱮᱭᱟ᱾ ᱢᱟᱨᱟᱝ ᱜᱟᱹᱰᱤ ᱠᱚ ᱦᱤᱡᱩᱜ ᱥᱮ ᱵᱟᱝ? ᱱᱤᱛᱚᱜ ᱡᱮᱥᱤᱵᱤ ᱯᱞᱮᱱ ᱞᱮᱠᱷᱟᱱ ᱜᱮ ᱟᱨ ᱡᱩᱫᱤ ᱚᱱᱟ ᱠᱚ ᱯᱞᱮᱱ ᱠᱟᱛᱮ ᱛᱟᱦᱞᱮ ᱵᱚᱦᱩᱛ ᱯᱚᱭᱥᱟ ᱫᱚᱨᱠᱟᱨ ᱠᱟᱱᱟ᱾ ᱦᱮᱸ, ᱥᱚᱨᱠᱟᱨᱤ ᱤᱭᱟᱹ, ᱚᱸᱰᱮ ᱯᱚᱭᱥᱟ ᱞᱟᱜᱟᱜᱼᱟ᱾ ᱥᱚᱨᱠᱟᱨᱤ ᱤᱭᱟᱹ᱾ ᱚᱸᱰᱮ ᱫᱷᱟᱹᱵᱤᱡ, ᱦᱟᱸᱰᱮ ᱠᱷᱚᱱᱟᱜ ᱵᱟᱝ ᱠᱚ ᱮᱢ᱾ ᱦᱟᱸᱰᱮ ᱠᱷᱚᱱ ᱦᱟᱸᱰᱮ ᱥᱟᱭᱠᱮᱞ ᱛᱮᱠᱚ ᱦᱟᱱᱟ ᱱᱚᱜᱼᱚ ᱱᱚᱝᱠᱟ ᱯᱞᱮᱱ ᱠᱟᱛᱮ ᱢᱮᱱᱟ ᱠᱚ ᱛᱟᱦᱮᱸᱫ ᱱᱚᱝᱠᱟ᱾